ᱦᱮᱞᱳ ᱜᱟᱛᱮ ᱠᱚ, ᱱᱚᱜᱼᱚᱭ ᱯᱮ ᱧᱮᱞ ᱫᱟ, ᱵᱚᱨᱚ ᱯᱟᱛᱟ ᱦᱮᱡ ᱦᱩᱭ ᱠᱟᱱᱟ᱾ ᱵᱚᱨᱚ ᱯᱟᱛᱟ ᱛᱮᱦᱮᱧ ᱫᱚ 3 ᱛᱟᱹᱨᱤᱠᱷ ᱵᱟᱹᱭᱥᱟᱹᱠᱷ ᱵᱚᱸᱜᱟ ᱨᱮᱱᱟᱜ, ᱤᱝᱨᱮᱡᱤ ᱦᱩᱭᱩᱜ ᱠᱟᱱᱟ 27/4/2025᱾ ᱱᱚᱜᱼᱚᱭ ᱛᱮᱨᱮᱞ ᱵᱩᱴᱟᱹ ᱯᱮ ᱧᱮᱧᱟᱢ ᱫᱟ, ᱱᱚᱣᱟ ᱫᱚ ᱛᱮᱨᱮᱞ ᱫᱟᱨᱮ ᱠᱟᱱᱟ᱾ ᱦᱮᱸ, ᱪᱮᱫ ᱠᱟᱱᱟ? ᱡᱟᱦᱮᱨ ᱠᱟᱱᱟ? ᱟᱪᱪᱷᱟ, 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 ᱟᱪᱪᱷᱟ᱾ ᱡᱟᱭᱦᱳᱠ ᱟᱨᱠᱤ, ᱡᱟᱦᱮᱨ ᱠᱟᱱᱟ, ᱡᱩᱫᱤᱭᱳ ᱱᱚᱰᱮ ᱠᱚ ᱞᱟᱹᱭ ᱜᱮᱭᱟ, ᱵᱮᱱᱟᱣ ᱮᱱᱟ, ᱯᱳᱥᱴᱟᱨ ᱚᱞ ᱛᱟᱦᱮᱸ ᱞᱮᱱᱟ ᱛᱮᱨᱮᱞ ᱵᱩᱴᱟᱹ, ᱦᱮᱸ ᱥᱮ? ᱦᱮᱸ, ᱦᱮᱸ᱾ ᱟᱪᱪᱷᱟ, ᱱᱚᱣᱟ ᱫᱚ ᱡᱟᱦᱮᱨ ᱠᱟᱱᱟ᱾ ᱡᱟᱭᱦᱳᱠ, ᱟᱫᱚ ᱱᱚᱣᱟ ᱱᱚᱛᱮ ᱫᱚ ᱦᱩᱭᱩᱜ ᱠᱟᱱ ᱛᱟᱢᱟ, ᱯᱨᱳᱜᱨᱟᱢ ᱦᱩᱭᱩᱜ ᱠᱟᱱᱟ ᱚᱱᱛᱮ᱾ ᱱᱚᱛᱮ ᱱᱩᱭ ᱥᱤᱫᱩ ᱢᱮᱱᱟᱭ ᱛᱟᱹᱞᱤᱧᱟ, ᱚᱱᱛᱮ ᱜᱟᱛᱮ ᱜᱟᱞᱟᱝ, ᱱᱚᱜᱼᱚᱭ ᱫᱟᱠᱟ ᱩᱛᱩ ᱪᱟᱞᱟᱜ ᱠᱟᱱᱟ᱾ ᱦᱮᱸ, ᱟᱹᱰᱤ ᱪᱮᱦᱨᱟ ᱦᱩᱭ ᱠᱟᱱᱟ, ᱱᱚᱜᱼᱚᱭ ᱯᱮ ᱧᱮᱧᱟᱢ ᱫᱟ, ᱟᱹᱰᱤ ᱨᱟᱹᱜᱤ ᱥᱤᱵᱤᱞ ᱜᱮ ᱥᱚ ᱠᱟᱱᱟ᱾ ᱟᱨ ᱱᱚᱛᱮ ᱱᱚᱜᱼᱚᱭ ᱠᱚᱲᱟ ᱠᱚ ᱠᱟᱴᱟ ᱠᱟᱴᱤᱭᱮᱫ ᱛᱟᱞᱮᱭᱟ ᱠᱚ, ᱟᱞᱮᱨᱮᱱ ᱠᱚᱢᱤᱴᱤ ᱨᱮᱱ ᱠᱚᱲᱟ ᱠᱚ᱾ ᱟᱨ ᱱᱚᱛᱮ ᱫᱚ ᱤᱧ, ᱦᱮᱸ, ᱟᱨ ᱱᱚᱛᱮ ᱫᱚ ᱨᱤᱢᱤᱞᱮ ᱥᱟᱰᱮᱭᱮᱫᱟᱭ ᱥᱮ, ᱟᱞᱮ ᱥᱮᱫ ᱫᱚ ᱟᱹᱰᱤ ᱨᱟᱹᱜᱤ ᱫᱟᱜ ᱠᱮᱫᱟᱭ, ᱫᱟᱜ ᱨᱤᱧ ᱟᱠᱚᱴ ᱞᱮᱱᱟ, ᱵᱟᱠᱷᱟᱱ 3ᱴᱟ ᱨᱮ ᱥᱮᱴᱮᱨᱚᱜ ᱦᱚᱲ᱾ ᱟᱨ ᱥᱤᱫᱩᱭ ᱢᱤᱛᱟᱹᱧ ᱠᱟᱱᱟ, "ᱩᱠᱩᱨᱭᱟ, ᱛᱤᱨᱮᱢ ᱦᱤᱡᱩᱜ ᱠᱟᱱᱟ ᱭᱟ?" ᱞᱟᱹᱭ ᱫᱟ, "ᱦᱤᱡᱩᱜ ᱢᱮ ᱫᱟᱜ ᱫᱟᱜ ᱛᱮᱜᱮ", ᱟᱹᱰᱤ ᱨᱟᱹᱜᱤ ᱫᱟᱜ ᱡᱚᱨᱚᱭᱮᱱᱟ᱾ ᱦᱮᱸ, ᱟᱫᱚ ᱛᱟᱦᱞᱮ ᱦᱟᱱᱛᱮ ᱠᱟᱹᱴᱤᱡ ᱫᱮᱞᱟ, ᱦᱟᱱᱛᱮᱧ ᱪᱟᱞᱟᱣ ᱦᱮᱡ ᱞᱮᱱᱜᱮ, ᱦᱮᱸ ᱥᱮ ᱥᱤᱫᱩ? ᱦᱮᱸ, ᱤᱧ ᱫᱚ ᱚᱱᱛᱮᱧ ᱪᱟᱞᱟᱣ ᱦᱤᱡᱩᱜ ᱠᱟᱱᱟ᱾ ᱱᱚᱜᱼᱚᱭ ᱱᱚᱛᱮ ᱠᱟᱹᱢᱤ ᱠᱚ ᱪᱟᱞᱟᱜ ᱠᱟᱱᱟ, ᱱᱚᱛᱮ ᱯᱮᱱᱰᱮᱞ ᱠᱚᱨᱮᱱᱟᱜ ᱪᱮᱫ ᱠᱚ ᱥᱟᱣᱩᱱᱰ ᱠᱚ ᱪᱮᱫ ᱠᱚ ᱢᱮᱱᱟᱜᱼᱟ, ᱠᱟᱹᱴᱤᱡ ᱧᱮᱞ ᱟᱹᱜᱩ ᱞᱮᱜᱮ᱾ ᱱᱚᱣᱟ ᱫᱚ ᱦᱩᱭᱩᱜ ᱠᱟᱱᱟ ᱛᱮᱨᱮᱞ ᱵᱩᱴᱟᱹ, ᱵᱚᱨᱚ ᱯᱟᱛᱟ ᱨᱮᱱᱟᱜ ᱛᱮᱨᱮᱞ ᱵᱩᱴᱟᱹ᱾ ᱟᱨ ᱱᱚᱣᱟ ᱫᱷᱟᱨᱮ ᱱᱚᱣᱟ ᱯᱮᱱᱰᱮᱞ, ᱱᱚᱣᱟ ᱫᱚ ᱦᱩᱭᱩᱜ ᱠᱟᱱᱟ ᱯᱷᱟᱸᱠᱟ ᱜᱚᱰᱟ ᱨᱮᱜᱮ ᱦᱩᱭᱩᱜᱼᱟ᱾ ᱟᱨ ᱱᱚᱜᱼᱚᱭ ᱤᱧ ᱛᱟᱲᱟᱢ ᱠᱟᱹᱫᱟᱹᱧ ᱱᱚᱛᱮ, ᱢᱤᱫ ᱫᱷᱟᱣ ᱤᱧ ᱧᱮᱞ ᱟᱹᱜᱩ ᱞᱮᱜᱮ᱾ ᱜᱟᱯᱟ ᱥᱮᱛᱟᱜ ᱱᱚᱣᱟ ᱠᱚᱨᱮ ᱟᱹᱰᱤ ᱨᱟᱹᱜᱤ ᱦᱚᱲ ᱠᱚ ᱛᱟᱦᱮᱱᱟ᱾ ᱦᱮᱸ, ᱱᱚᱣᱟ ᱠᱚᱨᱮ ᱫᱩᱲᱩᱵ ᱡᱟᱭᱜᱟ ᱵᱟᱝ ᱧᱟᱢᱚᱜᱼᱟ ᱦᱟᱸᱜ ᱠᱷᱟᱱ᱾ ᱱᱚᱜᱼᱚᱭ ᱱᱚᱣᱟ ᱠᱷᱮᱛ, ᱱᱚᱜᱼᱚ ᱱᱚᱣᱟ ᱠᱷᱮᱛ ᱠᱷᱚᱱ ᱮᱱᱮᱡ ᱛᱮᱠᱚ ᱮᱠᱵᱟᱨᱮ ᱠᱚ ᱥᱚᱢᱟᱱ ᱜᱚᱫ ᱠᱟᱜᱼᱟ᱾ ᱱᱚᱜᱼᱚᱭ ᱠᱚ ᱤᱭᱟᱹ ᱥᱤ ᱠᱟᱫᱟ ᱥᱮ, ᱟᱨ ᱚᱸᱰᱮ ᱯᱮ ᱧᱮᱞ ᱫᱟ ᱯᱮᱱᱰᱮᱞ ᱨᱮᱱᱟᱜ ᱠᱟᱹᱢᱤ ᱪᱟᱞᱟᱜ ᱠᱟᱱᱟ᱾ ᱦᱮᱸ, ᱠᱚᱲᱟ ᱠᱚᱠᱚ ᱫᱩᱲᱩᱵ ᱠᱟᱱᱟ᱾ ᱡᱟᱜᱮ ᱱᱤᱛᱚᱜ ᱫᱚ ᱦᱚᱲ ᱵᱟᱹᱱᱩᱜ ᱠᱚᱣᱟ ᱩᱱᱟᱹᱜ᱾ ᱱᱤᱛᱚᱜ ᱵᱟᱡᱟᱜ ᱠᱟᱱᱟ ᱢᱚᱴᱟᱢᱩᱴᱤ 4ᱴᱟ᱾ ᱟᱨ ᱱᱚᱜᱼᱚᱭ ᱮᱠᱷᱚᱱᱳ ᱥᱟᱣᱩᱱᱰ ᱨᱮᱱᱟᱜ ᱵᱚᱠᱥ ᱠᱚᱫᱚ ᱢᱚᱱᱮ ᱦᱚᱭ ᱟᱹᱣᱨᱤ ᱠᱚ ᱟᱬᱜᱚᱭᱟ᱾ ᱠᱟᱹᱢᱤ ᱪᱟᱞᱟᱜ ᱠᱟᱱ ᱜᱮᱭᱟ ᱤᱭᱟᱹ ᱨᱮᱱᱟᱜ᱾ ᱥᱴᱮᱡᱽ ᱨᱮᱭᱟᱜ᱾ ᱱᱚᱰᱮ ᱜᱮ ᱚᱨᱠᱮᱥᱴᱟᱨ ᱠᱚ ᱦᱩᱭᱩᱜᱼᱟ᱾ ᱱᱩᱠᱩ ᱠᱚᱲᱟ ᱠᱚᱠᱚ ᱛᱩᱞᱟᱹᱣ ᱠᱟᱱᱟ ᱟᱹᱰᱤ ᱨᱟᱹᱜᱤ ᱠᱟᱹᱢᱤ᱾ ᱟᱹᱰᱤ ᱡᱟᱞᱟ᱾ ᱟᱹᱰᱤ ᱡᱟᱞᱟ᱾ ᱛᱤᱱᱟᱹᱜ ᱡᱟᱞᱟ᱾ ᱟᱨ ᱱᱩᱠᱩ ᱠᱚᱲᱟ ᱠᱚ, ᱮ ᱵᱚᱭᱦᱟ, ᱪᱮᱫ ᱥᱟᱣᱩᱱᱰ ᱦᱳ? ᱦᱮᱸ? ᱥᱟᱣᱩᱱᱰ ᱪᱮᱫ ᱢᱮᱱᱟᱜ ᱛᱟᱯᱮᱭᱟ? ᱦᱮᱢᱵᱨᱚᱢ ᱰᱮᱠᱳᱨᱮᱴᱟᱨ᱾ ᱦᱮᱸ? ᱦᱮᱢᱵᱨᱚᱢ᱾ ᱦᱮᱢᱵᱨᱚᱢ ᱰᱮᱠᱳᱨᱮᱴᱟᱨ ᱚᱠᱟᱨᱮ? ᱟᱹᱛᱩ ᱫᱚ? ᱱᱚᱣᱟ ᱫᱚ ᱯᱟᱛᱛᱟᱯᱩᱨ᱾ ᱯᱟᱛᱛᱟᱯᱩᱨ? ᱦᱮᱸ, ᱪᱟᱞᱟᱜ ᱟᱪᱪᱷᱟ, ᱟᱪᱪᱷᱟ, ᱟᱪᱪᱷᱟ᱾ ᱯᱟᱛᱛᱟᱯᱩᱨ ᱦᱮᱢᱵᱨᱚᱢ ᱰᱮᱠᱳᱨᱮᱴᱟᱨ, ᱱᱚᱜᱼᱚᱭ ᱱᱚᱰᱮ ᱯᱮ ᱧᱮᱞ ᱮᱫᱟ, ᱱᱚᱣᱟ ᱫᱚ ᱚᱠᱟ ᱨᱮᱱᱟᱜ ᱥᱴᱮᱡᱽ ᱠᱟᱱᱟ? ᱱᱚᱣᱟ ᱥᱴᱮᱡᱽ ᱫᱚ? ᱦᱮᱸ, ᱚᱸᱰᱮᱱᱟᱜ ᱠᱟᱱ ᱜᱮᱭᱟ᱾ ᱚᱸᱰᱮᱱᱟᱜ ᱜᱮ? ᱦᱮᱸ, ᱚᱸᱰᱮ᱾ ᱚ, ᱛᱟᱦᱞᱮ ᱥᱟᱱᱛᱟᱲᱟᱜ ᱠᱟᱱ ᱜᱮ ᱛᱟᱵᱚᱱᱟ ᱛᱚ? ᱥᱟᱱᱛᱟᱲᱟᱜ ᱠᱟᱱ ᱜᱮᱭᱟ᱾ ᱚ, ᱟᱨ ᱤᱭᱟᱹ ᱥᱟᱣᱩᱱᱰ ᱦᱚᱸ ᱥᱟᱱᱛᱟᱲ ᱜᱮ? ᱦᱮᱸ, ᱥᱟᱣᱩᱱᱰ ᱦᱚᱸ ᱥᱟᱱᱛᱟᱲ ᱜᱮ᱾ ᱟᱪᱪᱷᱟ, ᱟᱪᱪᱷᱟ, ᱟᱹᱰᱤ ᱱᱟᱯᱟᱭ᱾ ᱦᱮᱸ᱾ ᱱᱚᱜᱼᱚᱭ ᱵᱟᱹᱵᱩ ᱠᱚᱲᱟ ᱛᱟᱹᱠᱤᱱ ᱯᱮ ᱧᱮᱞᱮᱫ ᱠᱤᱱᱟ, ᱟᱹᱰᱤ ᱦᱟᱢᱟᱞ ᱜᱮᱭᱟ, ᱟᱹᱰᱤ ᱥᱮᱬᱟ ᱥᱮᱬᱟ ᱱᱟᱜ᱾ ᱠᱟᱹᱴᱤᱡ ᱦᱩᱰᱤᱧ ᱦᱩᱰᱤᱧ ᱠᱚ ᱵᱮᱱᱟᱣ ᱞᱮᱠᱷᱟᱱ ᱫᱚ ᱵᱷᱟᱹᱜᱤ ᱠᱚᱜᱼᱟ᱾ ᱟᱹᱰᱤ ᱦᱟᱢᱟᱞ ᱦᱟᱢᱟᱞ ᱠᱤᱱ ᱵᱮᱱᱟᱣ ᱛᱟᱦᱮᱸ ᱠᱷᱟᱱ ᱜᱟᱯᱟ ᱱᱚᱣᱟ ᱠᱚ ᱧᱮᱞ ᱛᱮᱜᱮ ᱦᱟᱸᱜ ᱵᱚᱱ ᱨᱟᱹᱥᱠᱟᱹᱭᱟ ᱠᱷᱟᱱ ᱥᱟᱱᱟᱢ ᱠᱚ᱾ ᱟᱨ ᱚᱸᱰᱮ ᱵᱟᱨᱭᱟ ᱵᱚᱭᱦᱟ ᱠᱤᱱ ᱫᱩᱲᱩᱵ ᱠᱟᱱᱟ᱾ ᱟᱨ ᱱᱚᱜᱼᱚᱭ ᱟᱫᱚᱧ ᱛᱟᱲᱟᱢ ᱫᱟᱹᱧ ᱱᱚᱛᱮ, ᱱᱤᱛᱚᱜ ᱫᱚ ᱚᱱᱛᱮ ᱠᱟᱹᱴᱤᱡ ᱜᱟᱭᱟᱱ ᱰᱟᱹᱦᱤ ᱥᱮᱫ ᱪᱟᱞᱟᱜ ᱦᱩᱭᱩᱜᱼᱟ᱾ ᱨᱟᱢᱯᱩᱨ ᱜᱟᱭᱟᱱ ᱰᱟᱹᱦᱤ᱾ ᱟᱨ ᱦᱟᱸᱰᱮ ᱫᱚ ᱤᱥᱤᱱ ᱵᱟᱥᱟᱝ ᱪᱟᱞᱟᱜ ᱠᱟᱱᱟ, ᱴᱷᱤᱠ ᱜᱮᱭᱟ, ᱮᱠᱵᱟᱨᱮ᱾ ᱨᱟᱢᱯᱩᱨ ᱜᱟᱭᱟᱱ ᱰᱟᱹᱦᱤ ᱨᱮᱵᱚᱱ ᱧᱟᱯᱟᱢ ᱠᱟᱱᱟ ᱦᱟᱸᱜ ᱠᱷᱟᱱ᱾ ᱱᱚᱸᱰᱮ ᱠᱷᱚᱱᱟᱜ ᱫᱚ ᱵᱷᱤᱰᱤᱭᱳ ᱠᱟᱹᱴᱤᱡ ᱤᱧ ᱯᱳᱥᱴ ᱤᱫᱤᱭᱮᱫᱟ, ᱴᱷᱤᱠ ᱜᱮᱭᱟ? ᱦᱳᱭ, ᱦᱳᱭ, ᱱᱚᱛᱮ ᱞᱟᱦᱟᱭ ᱢᱮ᱾ ᱱᱚᱜᱼᱚᱭ ᱯᱟᱛᱟ ᱴᱟᱺᱰᱤ ᱠᱷᱚᱱᱟᱜ ᱞᱤᱧ ᱪᱟᱞᱟᱜ ᱠᱟᱱᱟ, ᱟᱫᱚ ᱨᱟᱢᱯᱩᱨ ᱜᱟᱭᱟᱱ ᱰᱟᱹᱦᱤ ᱥᱮᱫ᱾ ᱱᱚᱣᱟ ᱫᱚ ᱦᱩᱭᱩᱜ ᱠᱟᱱᱟ ᱯᱟᱣᱟᱨ ᱦᱟᱣᱩᱥ ᱠᱮᱸᱛᱛᱚᱞ, ᱟᱨ ᱛᱮᱨᱮᱞ ᱵᱩᱴᱟᱹ, ᱚᱸᱰᱮ ᱞᱤᱧ ᱛᱟᱦᱮᱸ ᱠᱟᱱᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱮᱫᱟ, ᱨᱟᱥᱛᱟ ᱨᱟᱥᱛᱟ ᱛᱮᱞᱤᱧ ᱪᱟᱞᱟᱜ ᱠᱟᱱᱟ᱾ ᱨᱟᱢᱯᱩᱨ ᱜᱟᱭᱟᱱ ᱰᱟᱹᱦᱤ ᱥᱮᱫ ᱞᱤᱧ ᱥᱚᱡᱷᱮ ᱠᱟᱫᱟ᱾ ᱟᱨ ᱚᱸᱰᱮ ᱨᱟᱢᱯᱩᱨ ᱜᱟᱭᱟᱱ ᱰᱟᱹᱦᱤ ᱦᱚᱸᱞᱤᱧ ᱵᱚᱞᱚᱜᱼᱟ᱾ ᱛᱟᱨᱯᱚᱨᱮ ᱞᱤᱧ ᱪᱟᱞᱟᱜᱼᱟ ᱯᱟᱞᱩ ᱯᱟᱛᱟ, ᱯᱟᱞᱩ ᱯᱟᱛᱟ ᱰᱟᱹᱦᱤ᱾ ᱚᱸᱰᱮ ᱦᱚᱸᱞᱤᱧ ᱧᱮᱞᱟ ᱡᱮ ᱪᱮᱫ ᱠᱚ ᱱᱤᱛᱚᱜ ᱯᱨᱚᱥᱛᱩᱛᱤ ᱪᱟᱞᱟᱜ ᱠᱟᱱᱟ᱾ ᱚᱸᱰᱮ ᱵᱟᱦᱟ ᱫᱚᱠᱟᱱ, ᱡᱟᱦᱟᱸᱭ ᱠᱚ ᱵᱟᱦᱟ ᱠᱚ ᱫᱚᱨᱠᱟᱨ ᱠᱷᱟᱱ, ᱦᱮᱸ᱾ ᱟᱨ ᱱᱚᱜᱼᱚᱭ ᱨᱟᱢᱯᱩᱨ ᱜᱟᱭᱟᱱ ᱰᱟᱹᱦᱤ ᱞᱤᱧ ᱥᱮᱴᱮᱨ ᱮᱫᱟ ᱟᱨ ᱠᱟᱹᱴᱤᱡ ᱠᱷᱟᱱ ᱜᱮ᱾ ᱚᱱᱟ ᱠᱚᱨᱮ ᱜᱟᱯᱟ ᱫᱩᱸᱜᱩᱭ ᱫᱩᱸᱜᱩᱭ ᱦᱚᱲ ᱠᱚ ᱛᱟᱦᱮᱱᱟ, ᱫᱩᱸᱜᱩᱭ ᱫᱩᱸᱜᱩᱭ᱾ ᱢᱟᱱᱮ ᱛᱟᱲᱟᱢ ᱦᱚᱸ ᱴᱷᱤᱠ ᱴᱷᱟᱠ ᱵᱟᱝ ᱡᱩᱛᱩᱜᱼᱟ᱾ ᱚᱱᱟ ᱠᱚᱨᱮ ᱥᱟᱭᱠᱮᱞ ᱜᱮᱨᱮᱡᱽ ᱤᱭᱟᱹ ᱠᱚ ᱟᱹᱰᱤ ᱠᱤᱪᱷᱩ ᱦᱮᱱ ᱛᱮᱱ ᱛᱟᱦᱮᱱᱟ ᱦᱟᱸᱜ ᱠᱷᱟᱱ᱾ ᱱᱚᱜᱼᱚ ᱚᱱᱟ ᱠᱚᱨᱮ ᱯᱮ ᱧᱮᱧᱟᱢ ᱮᱫᱟ᱾ ᱚᱸᱰᱮ ᱦᱟᱸᱜ ᱠᱷᱟᱱ ᱢᱮᱱ ᱜᱮᱴ᱾ ᱜᱟᱹᱰᱤ ᱛᱮᱞᱟᱝ ᱵᱚᱞᱚᱜᱼᱟ᱾ ᱟᱪᱪᱷᱟ, ᱚᱸᱰᱮ ᱜᱮᱴ ᱫᱮᱠᱷᱟᱣ ᱠᱟᱱᱟ ᱠᱟᱹᱴᱤᱡ, ᱟᱹᱞᱤᱧ ᱫᱚ ᱞᱮᱸᱜᱟ ᱥᱮᱫ ᱞᱤᱧ ᱵᱚᱞᱚᱜ ᱞᱟᱹᱜᱤᱫ᱾ ᱚᱸᱰᱮ ᱢᱮᱱ ᱜᱮᱴ ᱦᱚᱭ ᱛᱮ ᱚᱴᱟᱝ ᱠᱟᱫᱟᱭ᱾ ᱡᱟ ᱠᱚ ᱢᱚᱪᱲᱟᱣ ᱫᱟ ᱠᱚᱲᱟ ᱠᱚ᱾ ᱱᱚᱣᱟ ᱯᱟᱛᱟ ᱰᱟᱹᱦᱤ ᱞᱤᱧ ᱪᱟᱞᱟᱜ ᱠᱟᱱᱟ᱾ ᱱᱚᱣᱟ ᱯᱟᱛᱟ ᱰᱟᱹᱦᱤ ᱞᱤᱧ ᱵᱚᱞᱚᱜ ᱠᱟᱱᱟ᱾ ᱱᱚᱜᱼᱚ ᱱᱚᱸᱰᱮ ᱯᱟᱛᱟ ᱰᱟᱹᱦᱤ, ᱦᱟᱱᱛᱮ ᱫᱚᱠᱟᱱ ᱠᱚ, ᱟᱨ ᱱᱚᱣᱟ ᱫᱷᱟᱨᱮ ᱟᱹᱰᱤ ᱢᱟᱨᱟᱝ ᱤᱭᱟᱹ ᱥᱴᱮᱡᱽ ᱫᱚ᱾ ᱱᱮᱥ ᱫᱚ ᱱᱚᱰᱮ ᱟᱹᱰᱤ ᱢᱟᱨᱟᱝ ᱥᱴᱮᱡᱽ ᱦᱩᱭᱩᱜ ᱠᱟᱱᱟ᱾ ᱨᱟᱢᱯᱩᱨ ᱵᱮᱱ ᱰᱟᱹᱦᱤ ᱨᱮ, ᱱᱚᱜᱼᱚᱭ ᱚᱸᱰᱮ ᱞᱤᱧ ᱥᱮᱴᱮᱨ ᱠᱮᱫᱟ, ᱨᱟᱢᱯᱩᱨ ᱜᱟᱭᱟᱱ ᱰᱟᱹᱦᱤ᱾ ᱱᱚᱛᱮ ᱫᱚ, ᱚᱸᱰᱮ ᱫᱚ ᱯᱟᱛᱟ ᱮᱱᱮᱡ ᱦᱩᱭᱩᱜᱼᱟ ᱦᱟᱸᱜ ᱠᱷᱟᱱ, ᱚᱱᱟ ᱠᱚ ᱨᱮᱰᱤᱭᱮᱫᱟ ᱱᱚᱣᱟ ᱠᱚᱨᱮ᱾ ᱟᱨ ᱱᱚᱸᱰᱮ ᱜᱟᱭᱟᱱ, ᱱᱚᱸᱰᱮ ᱫᱚ ᱜᱟᱭᱟᱱ ᱦᱟᱸᱜ ᱠᱷᱟᱱ ᱜᱚᱴᱟ ᱫᱤᱥᱚᱢ ᱨᱮᱱ ᱦᱚᱲ ᱠᱚᱠᱚ ᱧᱮᱞᱟ ᱱᱚᱣᱟ ᱥᱴᱮᱡᱽ ᱨᱮ ᱪᱮᱫ ᱜᱟᱭᱟᱱ ᱠᱚ ᱢᱮᱱᱟᱜᱼᱟ᱾ ᱥᱩᱱᱫᱚᱨ ᱥᱟᱣᱩᱱᱰ, ᱚᱸᱰᱮ ᱠᱷᱟᱹᱪᱤ ᱞᱟᱭᱤᱴ ᱠᱚᱠᱚ ᱞᱟᱜᱟᱣ ᱠᱟᱜᱼᱟ, ᱱᱚᱣᱟ ᱠᱚ ᱧᱟᱢ ᱮᱫᱟ ᱱᱚᱣᱟ ᱠᱚᱨᱮ᱾ ᱟᱹᱰᱤ ᱮᱠᱵᱟᱨᱮ ᱵᱤᱞᱤᱫ ᱵᱟᱞᱟᱫ ᱡᱟᱛᱨᱟ ᱨᱮᱱᱟᱜ ᱯᱮᱱᱰᱮᱞ ᱞᱮᱠᱟ ᱧᱮᱞᱚᱜ ᱠᱟᱱᱟ, ᱢᱟᱱᱮ ᱚᱱᱠᱟ ᱜᱮ ᱟᱨᱠᱤ᱾ ᱟᱹᱰᱤ ᱨᱟᱹᱥᱠᱟᱹ ᱜᱮ ᱱᱚᱸᱰᱮ ᱫᱚ ᱦᱟᱸᱜ ᱠᱷᱟᱱ ᱦᱩᱭᱩᱜᱼᱟ᱾ ᱦᱚᱸ, ᱚᱯᱮᱨᱟᱣᱟᱜ ᱤᱭᱟᱹ ᱞᱮᱠᱟ ᱧᱮᱞᱚᱜ ᱠᱟᱱᱟ, ᱥᱴᱮᱡᱽ ᱞᱮᱠᱟ᱾ ᱡᱟᱭᱦᱳᱠ, ᱩᱱᱠᱩ ᱠᱚᱣᱟᱜ ᱜᱮ ᱠᱟᱱᱟ᱾ ᱥᱩᱱᱫᱚᱨ ᱥᱟᱣᱩᱱᱰ, ᱱᱚᱜᱼᱚᱭ ᱯᱮ ᱧᱮᱧᱟᱢ ᱮᱫᱟ, ᱟᱹᱰᱤ ᱢᱟᱨᱟᱝ ᱥᱴᱮᱡᱽ, ᱦᱟᱱᱮ ᱦᱟᱸᱰᱮ ᱦᱟᱹᱨᱤᱡ, ᱦᱟᱱᱮ ᱱᱚᱸᱰᱮ ᱠᱷᱚᱱ ᱦᱟᱱᱮ ᱦᱟᱸᱰᱮ, ᱟᱨᱚ ᱦᱟᱱᱟ ᱫᱷᱟᱨᱮ ᱦᱚᱸ ᱟᱨᱚ ᱵᱟᱨ ᱥᱮᱫ ᱚᱥᱟᱨ ᱢᱮᱱᱟᱜᱼᱟ᱾ ᱚᱱᱟ ᱠᱚᱨᱮ ᱦᱟᱸᱜ ᱠᱷᱟᱱ ᱠᱚ ᱯᱮᱨᱮᱡ ᱪᱟᱵᱟ ᱠᱟᱜᱼᱟ, ᱱᱤᱛᱚᱜ ᱫᱚ ᱵᱟᱹᱱᱩᱜ ᱠᱚᱣᱟ ᱦᱚᱲ ᱠᱚ᱾ ᱥᱩᱱᱫᱚᱨ ᱥᱟᱣᱩᱱᱰ, ᱦᱚᱲ ᱛᱚᱯᱟᱜ᱾ ᱡᱟᱭᱦᱳᱠ, ᱡᱟᱦᱟᱸ ᱥᱮᱫ ᱜᱮ ᱠᱟᱱᱟ, ᱥᱩᱱᱫᱚᱨ ᱥᱟᱣᱩᱱᱰ, ᱦᱚᱲ ᱛᱚᱯᱟᱜ᱾ ᱱᱚᱜᱼᱚᱭ ᱧᱮᱞ ᱯᱮ, ᱚᱸᱰᱮ ᱚᱞ ᱢᱮᱱᱟᱜᱼᱟ, ᱦᱚᱲ ᱛᱚᱯᱟ᱾ ᱟᱨ ᱱᱚᱜᱼᱚᱭ ᱥᱴᱮᱡᱽ ᱨᱮᱱᱟᱜ ᱠᱟᱹᱢᱤ ᱠᱚ ᱪᱟᱞᱟᱜ ᱠᱟᱱᱟ, ᱟᱹᱰᱤ ᱪᱮᱦᱨᱟ᱾ ᱦᱮᱸ, ᱱᱚᱜᱼᱚᱭ ᱯᱮᱱᱰᱮᱞ ᱨᱮᱱᱟᱜ ᱠᱟᱹᱢᱤ ᱪᱟᱞᱟᱜ ᱠᱟᱱᱟ, ᱯᱩᱨᱟᱹ ᱟᱹᱰᱤ ᱡᱮᱞᱮᱧ ᱯᱮᱱᱰᱮᱞ᱾ ᱴᱷᱤᱠ ᱟᱪᱷᱮ, ᱡᱟᱦᱟᱸᱭ ᱠᱚ ᱠᱮᱵᱮᱞ ᱠᱚ ᱫᱚᱨᱠᱟᱨ, ᱠᱟᱹᱴᱤᱡ ᱢᱟᱨᱟᱝ ᱧᱚᱜ ᱟᱹᱜᱩᱭ ᱛᱟᱵᱚᱱ ᱯᱮ, ᱦᱮᱸ ᱥᱮ᱾ ᱟᱨ ᱱᱚᱛᱮ ᱤᱧ ᱱᱚᱜᱼᱚᱭ, ᱟᱨ ᱱᱚᱛᱮ ᱥᱤᱫᱩ᱾ ᱦᱮᱸ, ᱴᱷᱤᱠ ᱜᱮᱭᱟ᱾ ᱚᱠᱚᱭ ᱚᱠᱟ ᱴᱷᱮᱱ ᱯᱮ ᱧᱮᱞ ᱛᱟᱵᱚᱱᱟ ᱦᱟᱸᱜ ᱠᱷᱟᱱ ᱜᱟᱭᱟᱱ, ᱵᱟᱹᱧ ᱵᱟᱲᱟᱭᱟ᱾ ᱦᱮᱸ, ᱡᱟᱦᱟᱸᱭ ᱡᱟᱦᱟᱸ ᱴᱷᱮᱱ ᱯᱮ ᱠᱩᱥᱤᱭᱟᱜᱼᱟ, ᱚᱸᱰᱮ ᱜᱮ ᱧᱮᱞ ᱛᱟᱵᱚᱱ ᱯᱮ᱾ ᱡᱷᱚᱛᱚ ᱡᱟᱭᱜᱟ ᱨᱮᱜᱮ ᱟᱹᱰᱤ ᱪᱮᱦᱨᱟ ᱪᱮᱦᱨᱟ ᱦᱩᱭᱩᱜ ᱠᱟᱱᱟ᱾ ᱱᱩᱠᱩ ᱠᱚᱲᱟ ᱠᱚ ᱯᱩᱨᱟᱹ ᱠᱟᱹᱢᱤ ᱠᱚ ᱫᱷᱩᱨᱟᱹᱣ ᱠᱟᱱᱟ᱾ ᱟᱵᱚ ᱧᱮᱞ ᱫᱟ ᱛᱚ, ᱟᱹᱰᱤ ᱨᱟᱹᱜᱤ ᱦᱟᱸᱜ ᱠᱷᱟᱱ ᱱᱚᱸᱰᱮ ᱫᱚ ᱧᱮᱞᱚᱜ ᱦᱟᱸᱜ ᱠᱷᱟᱱ ᱟᱹᱰᱤ ᱪᱮᱦᱨᱟ, ᱟᱹᱰᱤ ᱪᱚᱨᱚᱠ ᱜᱮ᱾ ᱦᱟᱱᱛᱮ ᱠᱚᱨᱮ ᱫᱚᱠᱟᱱ, ᱚᱱᱟ ᱠᱚᱨᱮ ᱪᱮᱫ, ᱱᱚᱣᱟ ᱠᱚᱨᱮ ᱚᱱᱟ ᱦᱩᱰᱤᱧ ᱦᱩᱰᱤᱧ ᱵᱚᱠᱥ ᱜᱚᱴᱟ ᱜᱮ ᱞᱟᱜᱟᱣ ᱢᱮᱱᱟᱜᱼᱟ ᱱᱚᱝᱠᱟᱱᱟᱜ᱾ ᱱᱚᱜᱼᱚᱭ ᱚᱱᱛᱮ ᱫᱚ ᱤᱭᱟᱹ ᱠᱟᱱᱟ, ᱠᱩᱰᱵᱩᱨ ᱟᱠᱷᱲᱟ᱾ ᱚᱱᱟ ᱫᱚ ᱚᱱᱛᱮ ᱦᱟᱱᱛᱮ ᱦᱟᱱᱮ ᱡᱟᱦᱟᱸ ᱥᱚᱵᱩᱡ ᱵᱮᱨᱤᱠᱮᱰ ᱧᱮᱞᱚᱜ ᱠᱟᱱᱟ, ᱚᱱᱟ ᱫᱚ ᱠᱩᱰᱵᱩᱨ ᱟᱠᱷᱲᱟ, ᱡᱟᱛᱮ ᱠᱚᱨᱮ ᱚᱱᱛᱮ ᱠᱮᱢᱮᱨᱟ ᱠᱚ ᱟᱞᱚ ᱪᱟᱞᱟᱜ ᱢᱟ᱾ ᱦᱮᱸ, ᱟᱨ ᱚᱱᱛᱮ ᱫᱚ ᱯᱤᱞᱪᱩ ᱨᱟᱥᱟ ᱠᱚ ᱢᱮᱱᱟᱜᱼᱟ ᱟᱨᱠᱤ, ᱚᱱᱟ ᱥᱚᱵᱩᱡ ᱥᱚᱵᱩᱡ ᱵᱮᱨᱤᱠᱮᱰ ᱵᱷᱤᱛᱤᱨ ᱨᱮᱫᱚ᱾ ᱟᱨ ᱱᱚᱜᱼᱚᱭ ᱱᱚᱝᱠᱟ ᱦᱩᱰᱤᱧ ᱦᱩᱰᱤᱧ ᱵᱚᱠᱥ ᱢᱮᱱᱟᱜᱼᱟ ᱜᱚᱴᱟ ᱜᱮ, ᱱᱚᱣᱟ ᱫᱷᱟᱨᱮ ᱛᱮ, ᱦᱟᱱᱟ ᱫᱷᱟᱨᱮ ᱛᱮ, ᱚᱱᱟ ᱠᱚᱨᱮ, ᱚᱱᱮ ᱚᱱᱟ ᱠᱚᱨᱮ᱾ ᱟᱨ ᱱᱚᱰᱮ ᱯᱟᱛᱟ ᱮᱱᱮᱡ ᱨᱮᱱᱟᱜ ᱚᱱᱮ ᱤᱭᱟᱹ ᱪᱟᱞᱟᱜ ᱠᱟᱱᱟ, ᱠᱟᱞᱟᱨᱤᱝ ᱫᱟᱠᱚ᱾ ᱟᱨ ᱦᱟᱱᱮ ᱦᱟᱱᱟ ᱠᱚᱨᱮ ᱵᱚᱠᱥ ᱫᱚᱦᱚ ᱢᱮᱱᱟᱜᱼᱟ᱾ ᱦᱟᱱᱮ ᱦᱟᱸᱰᱮ ᱫᱚ, ᱦᱟᱸᱰᱮ ᱠᱷᱚᱱᱟᱜ ᱠᱚ ᱠᱚᱱᱴᱨᱳᱞᱟ ᱡᱟᱹᱱᱤᱡ ᱠᱷᱟᱱ, ᱢᱤᱠᱥᱪᱟᱨ ᱠᱚ ᱫᱚᱦᱚ ᱠᱟᱫᱟ ᱥᱮ ᱪᱮᱫ? ᱦᱮᱭ᱾ ᱦᱮᱸ, ᱟᱪᱪᱷᱟ, ᱚᱸᱰᱮ ᱠᱷᱚᱱᱟᱜ ᱢᱚᱱᱮ ᱦᱩᱭᱩᱜ ᱠᱟᱱᱟ, ᱱᱚᱸᱰᱮ ᱠᱷᱚᱱᱟᱜ ᱠᱚ, ᱠᱟᱨᱚᱱ ᱦᱟᱱᱮ ᱦᱟᱸᱰᱮ ᱥᱴᱮᱡᱽ, ᱟᱫᱚ ᱱᱚᱸᱰᱮ ᱠᱷᱚᱱᱟᱜ ᱠᱚ ᱠᱚᱱᱴᱨᱳᱞᱟ ᱥᱮ ᱪᱮᱫ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱦᱩᱭ ᱦᱚᱸ ᱫᱟᱲᱮᱭᱟᱜᱼᱟ, ᱚᱱᱟ ᱵᱟᱝ ᱵᱩᱡᱩᱜ ᱠᱟᱱᱟ᱾ ᱵᱚᱠᱥ ᱵᱟᱝ ᱠᱟᱱᱟ ᱡᱟᱹᱱᱤᱡ ᱠᱷᱟᱱ᱾ ᱟᱨ ᱱᱚᱣᱟ ᱵᱟᱹᱞᱤᱧ ᱵᱩᱡᱽ ᱫᱟᱲᱮᱭᱟᱜ ᱠᱟᱱᱟ ᱪᱮᱫ ᱠᱟᱱᱟ ᱱᱚᱣᱟ᱾ ᱡᱟᱭᱦᱳᱠ, ᱨᱟᱦᱮᱲ ᱫᱚ ᱵᱟᱹᱱᱩᱜᱼᱟ, ᱱᱚᱣᱟ ᱫᱚ ᱨᱟᱦᱮᱲ ᱫᱚ ᱵᱟᱹᱱᱩᱜᱼᱟ᱾ ᱱᱚᱣᱟ ᱫᱚ ᱪᱮᱫ ᱠᱚ ᱫᱚᱦᱚ ᱠᱟᱫᱟ ᱱᱩᱱᱟᱹᱜ ᱡᱷᱟᱹᱞ ᱨᱮᱫᱚ? ᱦᱮᱸ? ᱵᱟᱹᱞᱤᱧ ᱵᱩᱡᱽ ᱫᱟᱲᱮᱭᱟᱜ ᱠᱟᱱᱟ᱾ ᱱᱚᱣᱟ ᱦᱚᱸ ᱥᱟᱰᱮ ᱡᱚᱱᱛᱨᱚ ᱠᱟᱱ ᱜᱮᱭᱟ᱾ ᱦᱮᱸ, ᱥᱟᱰᱮ ᱠᱟᱱ ᱜᱮᱭᱟ᱾ ᱢᱚᱱᱮ ᱦᱚᱭ᱾ ᱥᱟᱰᱮ ᱠᱟᱱᱟ, ᱵᱟᱨᱭᱟ ᱛᱟᱨ ᱟᱪᱪᱷᱟ, ᱢᱮᱱᱟᱜᱼᱟ᱾ ᱵᱟᱨᱭᱟ ᱛᱟᱨ ᱢᱮᱱᱟᱜᱼᱟ, ᱢᱤᱠᱥᱪᱟᱨ ᱫᱚ ᱵᱟᱝ ᱠᱟᱱᱟ᱾ ᱟᱹᱞᱤᱧ ᱞᱤᱧ ᱢᱚᱱᱮᱭᱮᱫ ᱛᱟᱦᱮᱱᱟ ᱡᱮ ᱱᱩᱱᱟᱹᱜ ᱥᱟᱺᱜᱤᱧ ᱨᱮ ᱢᱤᱠᱥᱪᱟᱨ ᱛᱟᱦᱮᱱᱟ ᱡᱟᱹᱱᱤᱡ ᱠᱷᱟᱱ, ᱟᱫᱚ ᱵᱟᱝ ᱠᱟᱱᱟ ᱱᱚᱣᱟ ᱫᱚ᱾ ᱱᱩᱠᱩ ᱫᱚ ᱥᱟᱺᱜᱤᱧ ᱨᱮᱜᱮ ᱛᱟᱦᱮᱱᱟ᱾ ᱦᱟᱸᱰᱮ ᱧᱮᱧᱮᱞ ᱦᱚᱲ ᱠᱚ ᱫᱚᱢᱮ ᱠᱚ ᱠᱚᱭᱚᱜ ᱞᱤᱧᱟ᱾ ᱟᱨ ᱱᱚᱛᱮ ᱦᱟᱱᱮ ᱦᱟᱱᱛᱮ ᱱᱚᱸᱰᱮ ᱠᱷᱚᱱᱟᱜ ᱥᱴᱮᱡᱽ ᱪᱮᱫ ᱞᱮᱠᱟ ᱧᱮᱞᱚᱜ ᱠᱟᱱᱟ, ᱟᱹᱰᱤ ᱮᱴᱟᱜ ᱜᱮ᱾ ᱱᱚᱜᱼᱚᱭ ᱯᱩᱨᱟᱹ ᱠᱟᱹᱢᱤ ᱪᱟᱞᱟᱜ ᱠᱟᱱᱟ ᱱᱚᱛᱮ ᱟᱨ ᱱᱚᱛᱮ ᱦᱚᱸ᱾ ᱟᱨ ᱱᱤᱛᱚᱜ 5ᱴᱟ ᱵᱟᱡᱟᱜ ᱠᱟᱱᱟ᱾ ᱟᱞᱮ ᱥᱮᱫ ᱫᱚ ᱫᱚᱢᱮ ᱫᱟᱜ ᱫᱟᱭ, ᱠᱤᱱᱛᱩ ᱱᱚᱛᱮ ᱫᱚ ᱵᱟᱭ ᱫᱟᱜ ᱫᱟ᱾ ᱴᱷᱤᱠ ᱟᱪᱷᱮ, ᱨᱟᱥᱛᱟ ᱨᱮ ᱫᱟᱜ ᱮ ᱧᱟᱢ ᱞᱤᱫᱤᱧᱟ᱾ ᱟᱫᱚ ᱥᱤᱫᱩᱭ ᱞᱟᱹᱭᱫᱟ, "ᱩᱠᱩᱨᱭᱟ ᱛᱤᱨᱮᱢ ᱦᱤᱡᱩᱜ ᱠᱟᱱᱟ?" ᱟᱫᱚᱧ ᱢᱮᱱᱫᱟ, "ᱦᱟᱯᱮ, ᱫᱟᱜ ᱨᱤᱧ ᱟᱴᱚᱠ ᱠᱟᱱᱟ᱾" ᱟᱨ ᱱᱚᱛᱮ ᱱᱚᱜᱼᱚᱭ ᱫᱟᱜ ᱴᱮᱝᱠᱤ᱾ ᱟᱫᱚ ᱚᱠᱟ ᱠᱚᱥᱮᱫ ᱪᱚᱝ ᱟᱞᱮᱭᱟᱜ ᱦᱳᱴᱮᱞ ᱦᱚᱸ ᱢᱮᱱᱟᱜᱼᱟ ᱱᱚᱛᱮ ᱨᱮᱜᱮ᱾ ᱟᱫᱚ ᱚᱱᱟᱜᱮ ᱠᱷᱚᱵᱚᱨ ᱵᱟᱝ ᱦᱟᱛᱟᱣ ᱦᱩᱭ ᱠᱟᱱᱟ, ᱦᱳᱴᱮᱞ ᱥᱮᱫ ᱵᱟᱝ ᱫᱚ ᱪᱟᱞᱟᱜ ᱦᱩᱭᱩᱜ᱾ ᱟᱪᱪᱷᱟ, ᱯᱚᱨᱮᱛᱮ ᱪᱟᱞᱟᱜ ᱦᱩᱭᱩᱜᱼᱟ, ᱦᱮᱸ ᱥᱮ? ᱦᱮᱸ᱾ ᱟᱪᱪᱷᱟ, ᱜᱟᱹᱰᱤ ᱚᱸᱰᱮ ᱢᱮᱱᱟᱜᱼᱟ ᱛᱚ? ᱟᱯᱮ ᱠᱟᱹᱴᱤᱡ ᱚᱱᱛᱮ ᱨᱟᱥᱛᱟ ᱨᱟᱥᱛᱟ ᱛᱮ ᱠᱟᱹᱴᱤᱡ ᱪᱟᱞᱟᱣ ᱦᱮᱡ ᱦᱩᱭ ᱞᱮᱱ ᱜᱮ, ᱦᱮᱸ ᱥᱮ ᱵᱟᱝ? ᱚᱱᱛᱮ ᱦᱳᱴᱮᱞ ᱥᱮᱫ ᱠᱟᱹᱴᱤᱡ ᱠᱷᱚᱵᱚᱨ ᱦᱟᱛᱟᱣ ᱦᱩᱭ ᱞᱮᱱ ᱜᱮ᱾ ᱟᱞᱮ ᱠᱚᱣᱟᱜ, ᱠᱟᱨᱚᱱ ᱠᱤᱪᱷᱩ ᱜᱟᱱ ᱠᱚᱲᱟ ᱠᱚᱣᱟᱜ ᱦᱳᱴᱮᱞ ᱛᱟᱦᱮᱸ ᱨᱮᱱᱟᱜ ᱠᱟᱛᱷᱟ᱾ ᱱᱚᱸᱰᱮ ᱫᱚ ᱵᱚᱞ ᱛᱷᱤᱭᱟᱹ ᱨᱮᱱᱟᱜ ᱛᱟᱦᱮᱱᱟ, ᱡᱟᱦᱟᱸᱭ ᱠᱚ ᱵᱚᱞ ᱠᱚᱯᱮ ᱛᱷᱤᱭᱟᱹᱭᱟ ᱦᱟᱸᱜ ᱠᱷᱟᱱ ᱦᱤᱡᱩᱜ ᱛᱟᱵᱚᱱ ᱯᱮ ᱱᱚᱜᱼᱚ ᱱᱚᱸᱰᱮ, ᱦᱳᱭ ᱥᱮ᱾ ᱟᱨ ᱱᱚᱜᱼᱚ ᱱᱚᱸᱰᱮ ᱜᱟᱛᱮ ᱠᱚ, ᱟᱞᱮᱨᱮᱱ ᱜᱟᱛᱮ ᱠᱚ ᱱᱚᱣᱟ ᱠᱚᱨᱮ, ᱦᱮᱸ, ᱫᱚᱠᱟᱱ ᱠᱚ ᱵᱟᱹᱭᱥᱟᱹᱣᱮᱫ ᱛᱟᱞᱮᱭᱟ᱾ ᱦᱮᱸ, ᱯᱳᱸᱣᱪᱷᱮ ᱪᱚ᱾ ᱱᱟᱯᱟᱭ ᱜᱮᱛᱚ? ᱱᱟᱯᱟᱭ ᱜᱮᱛᱚ? ᱮᱠᱫᱚᱢ᱾ ᱫᱚᱠᱟᱱ ᱫᱚ ᱱᱚᱣᱟ ᱵᱟᱝ ᱠᱟᱱᱟ? না, ওইখানে। আচ্ছা, আচ্ছা, ঠিক আছে। হেলমেট না মানা আছে, দোকান পরে নেবে। আচ্ছা, ঠিক আছে, আমি একটু হোটেল দিকে আসছি। এই যে আমিও বন্ধুকে পাইছি, আমাদের সব জায়গায় দেখা হয়। একদম, একদম। মেলা যেখানে আমরা সেখানে। মেলা যেখানে আমরা সেখানে, সব জায়গায় থাকি। একদম। ঠিক আছে, এখানে দেখা হয়ে গেল তোমার সাথে। আচ্ছা, ঠিক আছে, আমরা একটু ওই হোটেল দিকে দেখে আসি। ᱚᱱᱟ ᱠᱚᱨᱮ ᱪᱮᱫ ᱠᱷᱮᱞ ᱠᱚᱪᱚᱝ ᱦᱩᱭᱩᱜᱼᱟ, ᱩᱱᱠᱩ ᱠᱚᱲᱟ ᱠᱚ ᱚᱱᱟ ᱠᱚᱨᱮ ᱠᱚ ᱮᱠᱷᱚᱱ ᱠᱚ ᱵᱮᱱᱟᱣᱮᱫ ᱜᱮᱭᱟ᱾ ᱚᱸᱰᱮ ᱟᱨᱚ ᱞᱤᱧ ᱦᱮᱡ ᱮᱱᱟ ᱱᱚᱛᱮ ᱯᱩᱨᱟᱹ ᱨᱟᱢᱯᱩᱨ ᱜᱟᱭᱟᱱ ᱰᱟᱹᱦᱤ ᱨᱮ᱾ ᱱᱚᱣᱟ ᱠᱚᱫᱚ ᱱᱚᱜᱼᱚᱭ ᱢᱟᱨᱟᱝ ᱵᱩᱨᱩ ᱯᱚᱛᱚᱵ ᱢᱩᱨᱟᱹᱭ ᱱᱚᱰᱮ᱾ ᱚᱸᱰᱮ ᱵᱳᱭ ᱫᱚᱠᱟᱱ ᱠᱚ ᱮᱠᱷᱚᱱᱳ ᱵᱮᱱᱟᱨ ᱠᱚ ᱟᱹᱣᱨᱤ ᱠᱚ ᱴᱟᱸᱜᱟᱣ ᱥᱟᱹᱛᱟ᱾ ᱴᱷᱤᱠ ᱟᱪᱷᱮ, ᱱᱚᱰᱮ ᱠᱷᱮᱨᱣᱟᱞ ᱯᱩᱛᱷᱤ ᱢᱚᱦᱚᱞ ᱱᱚᱰᱮ ᱢᱮᱱᱟᱜᱼᱟ ᱱᱚᱰᱮ᱾ ᱟᱨ ᱱᱚᱛᱮ ᱠᱷᱚᱱᱟᱜ ᱜᱮᱞᱤᱧ ᱦᱮᱡ ᱮᱱᱟ, ᱠᱟᱨᱚᱱ ᱚᱱᱛᱮ ᱞᱤᱧ ᱦᱮᱡ ᱮᱱᱟ, ᱚᱱᱛᱮ ᱜᱟᱹᱰᱤ ᱛᱟᱦᱮᱸ ᱞᱮᱱ ᱛᱟᱹᱞᱤᱧᱟ᱾ ᱫᱮᱞᱟ ᱥᱤᱫᱩ, ᱟᱨ ᱥᱤᱫᱩ ᱞᱤᱧ ᱦᱚᱦᱚᱣᱟᱭ ᱠᱟᱱᱟ᱾ ᱟᱪᱪᱷᱟ, ᱩᱱᱤ ᱫᱚ ᱦᱟᱱᱠᱟᱛᱮ ᱥᱚᱡᱷᱮᱭᱮᱫ ᱛᱟᱹᱞᱤᱧᱟᱭ, ᱤᱧ ᱫᱚ ᱱᱚᱝᱠᱟ ᱛᱤᱧ ᱥᱚᱡᱷᱮᱭᱮᱫᱟ᱾ ᱵᱚᱨᱚ ᱯᱟᱛᱟ ᱰᱟᱹᱦᱤ, ᱨᱟᱢᱯᱩᱨ ᱜᱟᱭᱟᱱ ᱰᱟᱹᱦᱤ ᱨᱮ᱾ ᱮᱨᱯᱚᱨᱮ ᱚᱸᱰᱮ ᱤᱭᱟᱹ ᱞᱤᱧ ᱪᱟᱞᱟᱜᱼᱟ, ᱵᱩᱨᱩᱰᱤ ᱞᱤᱧ ᱪᱟᱞᱟᱜᱼᱟ᱾ ᱟᱨ ᱱᱚᱜᱼᱚ ᱱᱚᱰᱮ, ᱱᱚᱣᱟ ᱫᱚ ᱦᱩᱭᱩᱜ ᱠᱟᱱᱟ ᱢᱮᱱ ᱜᱮᱴ, ᱱᱚᱜᱼᱚ ᱱᱚᱰᱮ᱾ ᱟᱨ ᱢᱮᱱ ᱜᱮᱴ ᱥᱟᱶᱛᱮ ᱱᱚᱜᱼᱚ ᱱᱚᱝᱠᱟ ᱯᱷᱩᱪᱠᱟᱹ ᱫᱚᱠᱟᱱ ᱠᱚ ᱱᱚᱣᱟ ᱫᱷᱟᱨᱮ, ᱱᱚᱛᱮ ᱱᱚᱣᱟ ᱫᱷᱟᱨᱮ ᱦᱚᱸ ᱨᱮᱰᱤ ᱦᱩᱭ ᱠᱟᱱᱟ ᱯᱨᱟᱭ᱾ ᱚᱸᱰᱮ ᱞᱟᱹᱰᱩ ᱠᱚᱠᱚ ᱟᱹᱰᱤ ᱨᱮᱜᱮ ᱛᱮᱭᱟᱨ ᱥᱟᱹᱛ ᱠᱟᱱᱟ᱾ ᱚᱸᱰᱮ ᱫᱚᱠᱟᱱ, ᱱᱚᱛᱮ ᱱᱚᱸᱰᱮ ᱯᱩᱨᱟᱹ ᱨᱮᱰᱤ ᱢᱮᱱᱟᱜᱼᱟ᱾ ᱱᱚᱸᱰᱮ ᱡᱚᱢ ᱫᱟᱲᱮᱭᱟᱜ ᱠᱷᱟᱱ ᱜᱮ ᱡᱟᱦᱟᱸᱭ ᱠᱚ ᱨᱮᱸᱜᱮᱡ ᱠᱟᱜ ᱠᱚᱣᱟ᱾ ᱚᱸᱰᱮ ᱥᱟᱥᱛᱷᱚ ᱥᱤᱵᱤᱨ, ᱡᱟᱦᱟᱸᱭ ᱠᱚᱣᱟᱜ ᱡᱩᱫᱤ ᱦᱚᱲᱢᱚ ᱠᱚ ᱵᱟᱹᱲᱤᱡ ᱞᱮᱱᱠᱷᱟᱱ ᱵᱟᱭ ᱪᱟᱱᱥ ᱱᱚᱸᱰᱮ ᱦᱤᱡᱩᱜ ᱛᱟᱵᱚᱱ ᱯᱮ᱾ ᱦᱮᱸ, ᱡᱟᱦᱟᱱᱟᱜ ᱠᱚᱯᱮ ᱡᱩᱫᱤ ᱯᱮ ᱦᱩᱲᱩᱨ ᱯᱩᱴᱩᱨᱚᱜ ᱛᱟᱵᱚᱱᱟ᱾ ᱟᱨ ᱱᱚᱛᱮ ᱟᱭᱤᱥᱠᱨᱤᱢ ᱥᱴᱚᱞ ᱠᱚ ᱢᱮᱱᱟᱜᱼᱟ ᱱᱚᱛᱮ ᱱᱚᱣᱟ ᱠᱚᱨᱮ᱾ ᱦᱮᱸ, ᱠᱟᱨᱚᱱ ᱚᱱᱟ ᱥᱟᱥᱛᱷᱚ ᱥᱤᱵᱤᱨ ᱫᱚ ᱱᱚᱰᱮ ᱢᱮᱱ ᱜᱟᱭᱟᱱ ᱰᱟᱹᱦᱤ ᱨᱮᱜᱮ ᱢᱮᱱᱟᱜᱼᱟ ᱱᱚᱰᱮ, ᱡᱟᱦᱟᱸ ᱫᱚ ᱨᱟᱢᱯᱩᱨ ᱜᱟᱭᱟᱱ ᱰᱟᱹᱦᱤ᱾ ᱦᱟᱱᱟ ᱠᱚᱨᱮ ᱦᱚᱸ ᱫᱚᱢᱮ ᱠᱚ ᱫᱚᱠᱟᱱ ᱟᱠᱟᱫᱟ, ᱠᱟᱨᱚᱱ ᱵᱷᱤᱰᱤᱭᱳ ᱫᱚᱢᱮ ᱵᱟᱹᱲᱛᱤ ᱢᱟᱨᱟᱝᱚᱜ ᱠᱟᱱᱟ, ᱚᱱᱟ ᱠᱷᱟᱹᱛᱤᱨ ᱩᱱᱟᱹᱜ ᱫᱚ ᱵᱟᱹᱧ ᱛᱩᱞᱟᱹᱣ ᱮᱫᱟ᱾ ᱟᱨ ᱦᱟᱱᱛᱮ ᱨᱟᱢᱯᱩᱨ ᱦᱚᱸ ᱪᱟᱞᱟᱣ ᱦᱩᱭᱩᱜᱼᱟ᱾ ᱦᱮᱸ, ᱟᱨ ᱵᱟᱹᱠᱤ ᱵᱷᱤᱰᱤᱭᱳ ᱫᱚ ᱦᱟᱸᱜ ᱜᱟᱯᱟ ᱵᱚᱱ ᱧᱮᱧᱟᱢᱟ᱾ ᱟᱨ ᱱᱚᱜᱼᱚᱭ ᱥᱤᱫᱩ ᱜᱟᱹᱲᱤ ᱟᱫᱚ ᱵᱟᱹᱧ ᱞᱟᱜᱟ ᱦᱚᱪᱚᱭᱟ, ᱚᱠᱚᱭ ᱠᱚᱪᱚ ᱫᱷᱟᱲᱟᱣ ᱠᱚ ᱦᱟᱸᱜ ᱫᱚᱢᱮ ᱠᱚ ᱚᱫᱷᱟᱣ ᱞᱤᱧᱟ, ᱴᱷᱤᱠ ᱟᱪᱷᱮ᱾ ᱦᱮᱸ, ᱚᱱᱠᱟ ᱵᱷᱤᱲ ᱨᱮ ᱞᱟᱜᱟ ᱵᱟᱲᱟ ᱠᱟᱫᱟ ᱥᱮ ᱵᱟᱝ, ᱤᱧᱟᱹᱜ ᱜᱟᱹᱲᱤ ᱤᱧ ᱜᱤᱧ ᱞᱟᱜᱟᱭ ᱛᱤᱧᱟᱹ᱾ ᱴᱷᱤᱠ ᱜᱮᱭᱟ ᱛᱟᱦᱚᱞᱮ, ᱤᱱᱠᱟᱹ ᱜᱮ ᱱᱚᱰᱮ ᱫᱚ᱾ ᱟᱨ ᱱᱚᱜᱼᱚᱭ ᱜᱟᱹᱲᱤ ᱦᱤᱡᱩᱜ ᱠᱟᱱᱟ ᱟᱨᱚ ᱥᱟᱢᱟᱝ ᱥᱮᱫ ᱨᱮ᱾ ᱚᱱᱟᱛᱮ ᱡᱚᱦᱟᱨ ᱥᱚᱨᱮᱱ ᱴᱨᱟᱱᱥᱯᱳᱨᱴ᱾ ᱟᱨ ᱱᱚᱜᱼᱚᱭ ᱱᱚᱛᱮ ᱞᱤᱧ ᱩᱰᱩᱠᱚᱜ ᱠᱟᱱᱟ ᱤᱭᱟᱹ ᱥᱮᱫ, ᱥᱤᱫᱩ ᱠᱟᱹᱱᱦᱩ ᱢᱳᱲ ᱥᱮᱫ ᱞᱤᱧ ᱪᱟᱞᱟᱜᱼᱟ ᱱᱤᱛᱚᱜ ᱫᱚ᱾ ᱱᱚᱜᱼᱚ ᱱᱚᱸᱰᱮ ᱫᱚ ᱢᱮᱱ ᱜᱮᱴ ᱠᱟᱱᱟ ᱦᱟᱸᱜ ᱠᱷᱟᱱ ᱯᱟᱛᱟ ᱰᱟᱹᱦᱤ ᱨᱮᱱᱟᱜ᱾ ᱱᱚᱣᱟ ᱫᱚ ᱢᱮᱱ ᱨᱟᱥᱛᱟ᱾ ᱱᱚᱣᱟ ᱫᱚ ᱦᱩᱭᱩᱜ ᱠᱟᱱᱟ ᱵᱟᱱᱫᱷᱣᱟᱱ ᱢᱟᱱᱵᱟᱡᱟᱨ ᱢᱮᱱ ᱨᱟᱥᱛᱟ, ᱡᱟᱦᱟᱸ ᱫᱚ ᱵᱚᱨᱚ ᱰᱟᱝᱜᱚᱨᱰᱤ, ᱢᱟᱱᱮ ᱵᱚᱨᱚ ᱥᱩᱥᱩᱱᱟᱹ, ᱡᱟᱦᱟᱸ ᱫᱚ ᱢᱮᱱ ᱨᱟᱥᱛᱟ ᱟᱨᱠᱤ᱾ ᱟᱨ ᱱᱚᱜᱼᱚᱭ ᱱᱚᱛᱮ ᱵᱚᱱ ᱧᱮᱞ ᱮᱫᱟ ᱵᱩᱨᱩᱰᱤ ᱢᱳᱲ, ᱱᱚᱣᱟ ᱫᱚ ᱚᱱᱟ ᱤᱭᱟᱹ ᱫᱮᱠᱷᱟᱣ ᱛᱟᱞᱟᱝ ᱢᱮ ᱱᱚᱜᱼᱚ ᱱᱚᱰᱮ, ᱚᱱᱟ ᱤᱭᱟᱹ ᱢᱟᱱᱵᱟᱡᱟᱨ ᱡᱟᱢᱛᱩᱲᱤᱭᱟ᱾ ᱟᱨ ᱱᱚᱰᱮ ᱠᱟᱹᱴᱤᱡ ᱞᱤᱧ ᱛᱤᱸᱜᱩᱱᱟ᱾ ᱟᱨ ᱱᱚᱰᱮ ᱢᱳᱲ ᱨᱮ ᱠᱟᱹᱴᱤᱡ ᱞᱤᱧ ᱫᱮᱠᱷᱟᱣᱟ᱾ ᱛᱟᱨᱯᱚᱨᱮ ᱫᱮᱠᱷᱤ ᱠᱟᱹᱴᱤᱡ ᱤᱧ ᱫᱮᱠᱷᱟᱣ ᱞᱮᱜᱮ ᱦᱟᱞᱠᱟ᱾ ᱦᱮᱸ, ᱱᱚᱣᱟ ᱫᱚ ᱦᱩᱭᱩᱜ ᱠᱟᱱᱟ ᱵᱩᱨᱩᱰᱤ ᱢᱳᱲ, ᱵᱩᱨᱩᱰᱤ ᱢᱳᱲ ᱤᱧ ᱞᱟᱹᱭᱫᱟ᱾ ᱦᱮᱸ, ᱵᱩᱨᱩᱰᱤ ᱢᱳᱲ ᱱᱚᱰᱮ ᱨᱟᱢᱯᱩᱨ ᱜᱟᱭᱟᱱᱰᱟᱹᱦᱤ ᱚᱱᱮ ᱚᱱᱛᱮ, ᱴᱷᱤᱠ ᱟᱪᱷᱮ, ᱚᱱᱮ ᱚᱱᱛᱮ ᱨᱟᱢᱯᱩᱨ ᱜᱟᱭᱟᱱᱰᱟᱹᱦᱤ ᱚᱱᱟ ᱠᱚᱨᱮ᱾ ᱟᱨ ᱱᱚᱜᱼᱚᱭ ᱥᱤᱫᱩ ᱱᱚᱰᱮ ᱦᱩᱭᱩᱜ ᱠᱟᱱᱟ ᱱᱩᱠᱤᱱ ᱟᱵᱚᱨᱮᱱ ᱵᱤᱨ ᱵᱟᱱᱴᱟ᱾ ᱟᱨ ᱱᱚᱰᱮ ᱫᱚ ᱪᱮᱫ ᱦᱩᱭᱩᱜᱼᱟ, ᱱᱩᱠᱩ ᱫᱚ ᱟᱞᱮ ᱥᱮᱫ ᱨᱮᱱ ᱠᱚᱲᱟ ᱠᱚ ᱠᱟᱱᱟ ᱠᱚ, ᱮᱥ ᱢᱟᱱᱰᱤ ᱥᱟᱣᱩᱱᱰ᱾ ᱟᱪᱪᱷᱟ, ᱡᱟᱭᱦᱳᱠ, ᱡᱟᱦᱟᱱᱟᱜ ᱜᱮ ᱦᱩᱭᱩᱜᱼᱟ ᱦᱟᱸᱜ ᱠᱷᱟᱱ, ᱟᱹᱰᱤ ᱫᱷᱟᱢᱟᱠᱮᱫᱟᱨ ᱜᱮ ᱦᱩᱭᱩᱜᱼᱟ᱾ ᱟᱨ ᱱᱚᱰᱮ ᱱᱚᱜᱼᱚᱭ ᱥᱤᱫᱩ ᱠᱟᱹᱱᱦᱩ ᱪᱮᱫ ᱞᱮᱠᱟ ᱠᱤᱱ ᱧᱮᱞᱚᱜ ᱠᱟᱱᱟ, ᱟᱹᱰᱤ ᱮᱴᱟᱜ ᱜᱮ᱾ ᱴᱷᱤᱠ ᱟᱪᱷᱮ, ᱱᱚᱜᱼᱚᱭ ᱯᱮ ᱧᱮᱞᱮᱫ ᱠᱤᱱᱟ, ᱱᱚᱣᱟ ᱫᱚ ᱥᱤᱫᱩ ᱠᱟᱹᱱᱦᱩ ᱢᱳᱲ, ᱮᱠᱵᱟᱨᱮ ᱵᱩᱨᱩᱰᱤ ᱥᱤᱫᱩ ᱠᱟᱹᱱᱦᱩ ᱢᱳᱲ᱾ ᱱᱚᱛᱮ ᱢᱮᱱ ᱨᱟᱥᱛᱟ, ᱱᱚᱛᱮ ᱫᱚ ᱨᱟᱢᱯᱩᱨ ᱜᱟᱭᱟᱱᱰᱟᱹᱦᱤ ᱟᱨ ᱛᱷᱟᱱᱟᱜᱚᱲᱟ, ᱚᱱᱟ ᱤᱭᱟᱹ ᱚᱨᱠᱮᱥᱴᱨᱟ ᱴᱟᱺᱰᱤ᱾ ᱟᱨ ᱦᱟᱱᱟ ᱫᱷᱟᱨᱮ ᱫᱚ ᱦᱟᱱᱛᱮ ᱫᱚ ᱪᱟᱞᱟᱣᱱᱟ ᱡᱟᱢᱛᱩᱲᱤᱭᱟᱹ ᱨᱳᱰ, ᱚᱱᱛᱮ ᱫᱚ ᱯᱟᱞᱩ ᱯᱟᱛᱟ᱾ ᱟᱹᱰᱤ ᱪᱮᱦᱨᱟ ᱠᱤᱱ ᱧᱮᱞᱚᱜ ᱠᱟᱱᱟ ᱚᱸᱰᱮ ᱥᱤᱫᱩ ᱠᱟᱹᱱᱦᱩ, ᱱᱚᱜᱼᱚᱭ ᱟᱹᱰᱤ ᱡᱩᱛ᱾ ᱟᱨ ᱱᱩᱠᱩ ᱧᱮᱧᱮᱞ ᱦᱚᱲ ᱠᱚ ᱦᱮᱡ ᱜᱚᱫ ᱟᱠᱟᱱᱟ᱾ ᱟᱹᱞᱤᱧ ᱦᱚᱸ ᱧᱮᱧᱮᱞ ᱞᱤᱧ ᱦᱮᱡ ᱟᱠᱟᱱᱟ᱾ ᱥᱟᱶᱛᱮ ᱱᱚᱜᱼᱚ ᱱᱚᱣᱟ ᱠᱚᱨᱮ ᱟᱹᱰᱤ ᱪᱮᱦᱨᱟ ᱜᱮ ᱧᱮᱞᱚᱜ ᱠᱟᱱᱟ᱾ ᱦᱮᱸ, ᱚᱸᱰᱮ ᱚᱠᱚᱭ ᱠᱚ ᱦᱳᱴᱮᱞ ᱠᱚ ᱵᱟᱹᱭᱥᱟᱹᱣ ᱨᱮᱱᱟᱜ ᱠᱟᱛᱷᱟ ᱛᱟᱦᱮᱸ ᱞᱮᱱᱟ, ᱟᱫᱚ ᱪᱤᱠᱟᱹ ᱪᱤᱠᱟᱹ ᱠᱟᱫᱟ ᱠᱚ, ᱚᱱᱟ ᱦᱳᱴᱮᱞ ᱜᱮᱞᱤᱧ ᱯᱟᱸᱡᱟᱭᱮᱫᱟ᱾ ᱵᱤᱨᱫᱟᱥᱩᱞ ᱜᱷᱟᱨᱚᱸᱡᱽ ᱠᱟᱹᱣᱰᱤ ᱢᱩᱨᱟᱹᱭ ᱠᱚᱢᱤᱴᱤ᱾ ᱟᱪᱪᱷᱟ, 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 ᱱᱚᱰᱮ᱾ ᱟᱨᱮ ᱵᱟᱹᱵᱩ, ᱴᱷᱤᱠ ᱜᱮᱭᱟ, ᱱᱩᱠᱩ ᱫᱚ ᱵᱷᱟᱹᱫᱩ ᱨᱮᱱ ᱠᱚᱲᱟ ᱠᱚ ᱱᱚᱰᱮ ᱦᱳᱴᱮᱞ ᱠᱚ ᱟᱹᱜᱩ ᱠᱟᱫᱟ᱾ ᱡᱟᱭᱦᱳᱠ, ᱱᱩᱠᱩ ᱵᱚᱱ ᱧᱟᱢᱮᱫ ᱠᱚᱣᱟ᱾ ᱡᱟᱦᱟᱸᱭ ᱠᱚᱯᱮ ᱦᱤᱡᱩᱜ ᱠᱟᱱᱟ, ᱱᱚᱰᱮ ᱜᱮ ᱦᱤᱡᱩᱜ ᱛᱟᱵᱚᱱ ᱯᱮ ᱦᱟᱸᱜ ᱠᱷᱟᱱ, ᱱᱚᱣᱟ ᱠᱚᱨᱮ ᱜᱮ, ᱡᱚᱛᱚ ᱦᱳᱴᱮᱞ ᱨᱮᱜᱮ᱾ ᱥᱩᱫᱷᱩ ᱱᱚᱰᱮ ᱫᱚ ᱵᱟᱝ, ᱠᱤᱱᱛᱩ ᱱᱚᱰᱮ ᱢᱤᱫᱴᱟᱝ ᱦᱳᱴᱮᱞ ᱢᱮᱱᱟᱜᱼᱟ, ᱟᱨᱚ ᱦᱟᱱᱛᱮ ᱨᱮᱦᱚᱸ ᱦᱚᱭᱛᱳ ᱢᱮᱱᱟᱜᱼᱟ, ᱡᱟᱹᱱᱤᱡ ᱠᱷᱟᱱ ᱵᱟᱝ ᱧᱮᱞᱚᱜ ᱠᱟᱱᱟ᱾ ᱟᱨ ᱱᱚᱣᱟ ᱱᱚᱰᱮ ᱵᱳᱨᱰ ᱯᱮ ᱧᱟᱢ ᱮᱫᱟ, ᱱᱚᱣᱟ ᱵᱟᱸᱫᱷᱣᱟᱱ ᱡᱟᱢᱛᱩᱲᱤᱭᱟᱹ ᱢᱟᱱᱵᱟᱡᱟᱨ ᱢᱳᱲ, ᱱᱚᱣᱟ ᱫᱷᱟᱨᱮ ᱱᱚᱛᱮ ᱩᱱᱠᱩ ᱠᱚᱲᱟ ᱠᱚ ᱵᱷᱤᱲ ᱠᱚᱠᱚ ᱥᱟᱢᱵᱲᱟᱣ ᱮᱫᱟ, ᱱᱩᱠᱩ ᱠᱚᱲᱟ ᱠᱚ ᱢᱮᱱᱟᱜ ᱠᱚᱣᱟ ᱱᱚᱰᱮ᱾ ᱟᱨ ᱱᱚᱛᱮ ᱫᱚ ᱚᱸᱰᱮ᱾ ᱴᱷᱤᱠ ᱜᱮᱭᱟ, ᱟᱫᱚ ᱱᱤᱛᱚᱜ ᱫᱚ ᱮᱠᱟᱞ ᱤᱭᱟᱹ ᱞᱤᱧ ᱪᱟᱞᱟᱜ ᱠᱟᱱᱟ᱾ ᱯᱟᱞᱩ ᱯᱟᱛᱟ ᱰᱟᱹᱦᱤ ᱞᱤᱧ ᱪᱟᱞᱟᱜᱼᱟ ᱱᱤᱛᱚᱜ ᱫᱚ᱾ ᱱᱚᱰᱮ ᱦᱤᱡᱩᱜ ᱞᱟᱹᱜᱤᱫ ᱛᱮᱦᱮᱧ ᱜᱮ ᱩᱵ ᱠᱚ ᱜᱮᱫ ᱦᱩᱭᱱᱟ᱾ ᱱᱚᱜᱼᱚᱭ ᱥᱤᱫᱩ ᱠᱟᱹᱱᱦᱩ ᱢᱳᱲ, ᱱᱚᱜᱼᱚᱭ ᱱᱚᱛᱮ ᱞᱤᱧ ᱛᱟᱲᱟᱢ ᱤᱫᱤᱭᱮᱫᱟ᱾ ᱟᱫᱚ ᱱᱤᱛᱚᱜ ᱫᱚ ᱤᱭᱟᱹ ᱥᱮᱫ ᱞᱤᱧ ᱪᱟᱞᱟᱜᱼᱟ ᱦᱟᱸᱜ ᱠᱷᱟᱱ, ᱯᱟᱞᱩ ᱯᱟᱛᱟ ᱰᱟᱹᱦᱤ ᱥᱮᱫ᱾ ᱟᱨ ᱱᱚᱰᱮ ᱱᱚᱜᱼᱚᱭ ᱨᱳᱰ ᱠᱚᱠᱚ ᱠᱞᱤᱭᱟᱨ ᱠᱚ ᱫᱚᱦᱚᱭ ᱞᱟᱹᱜᱤᱫ ᱯᱨᱚᱥᱟᱥᱚᱱᱟᱜ ᱜᱟᱹᱰᱤ ᱠᱚ ᱢᱮᱱᱟᱜ ᱜᱮᱭᱟ᱾ ᱴᱷᱤᱠ ᱜᱮᱭᱟ, ᱛᱟᱦᱚᱞᱮ ᱯᱚᱨᱮ ᱛᱮᱵᱚᱱ ᱧᱟᱯᱟᱢ ᱠᱟᱱᱟ ᱦᱟᱸᱜ ᱠᱷᱟᱱ᱾ ᱱᱚᱜᱼᱚᱭ ᱯᱟᱞᱩ ᱯᱟᱛᱟ ᱰᱟᱹᱦᱤ ᱞᱤᱧ ᱪᱟᱞᱟᱜ ᱠᱟᱱᱟ᱾ ᱦᱮᱞᱳ, ᱜᱟᱛᱮ ᱠᱟᱱᱟ ᱛᱚ? ᱦᱮᱸ᱾ ᱦᱳᱭ᱾ ᱟᱨ ᱱᱚᱜᱼᱚᱭ ᱱᱚᱣᱟ ᱠᱚᱨᱮ ᱫᱚᱠᱟᱱ ᱠᱚ ᱧᱮᱞ ᱮᱫᱟ, ᱟᱹᱰᱤ ᱵᱷᱟᱹᱜᱤ ᱠᱚ ᱫᱚᱠᱟᱱ ᱟᱠᱟᱫᱟ᱾ ᱚᱱᱟ ᱠᱚᱨᱮ ᱡᱟᱦᱟᱸᱭ ᱠᱚᱯᱮ ᱦᱤᱡᱩᱜ ᱠᱷᱟᱱ, ᱦᱤᱡᱩᱜ ᱛᱟᱵᱚᱱ ᱯᱮ᱾ ᱟᱫᱚ ᱛᱟᱲᱟᱢ ᱛᱮ ᱱᱚᱣᱟ ᱠᱚᱨᱮ ᱥᱚᱢᱚᱭ ᱵᱟᱞᱮ ᱧᱟᱢ ᱞᱮᱫᱟ, ᱵᱟᱠᱷᱟᱱ ᱛᱟᱲᱟᱢ ᱛᱟᱲᱟᱢ ᱛᱮᱜᱮᱞᱤᱧ ᱩᱫᱩᱜ ᱠᱮᱭᱟ᱾ ᱚᱱᱟ ᱠᱚᱨᱮ ᱫᱚᱠᱟᱱ ᱠᱚ ᱟᱹᱰᱤ ᱦᱚᱲᱟᱜ, ᱢᱟᱱᱮ, ᱟᱹᱰᱤ ᱠᱚ ᱨᱮᱰᱤᱭᱟ ᱟᱨᱠᱤ, ᱚᱱᱟ ᱠᱷᱟᱹᱛᱤᱨ ᱛᱮ᱾ ᱚᱸᱰᱮ ᱥᱴᱚᱞ ᱱᱚᱢᱵᱚᱨ ᱠᱚ ᱮᱢ ᱠᱟᱫᱟ᱾ ᱚᱱᱟ ᱠᱚᱨᱮ ᱯᱨᱟᱭ ᱨᱮᱰᱤ ᱦᱮᱡ ᱜᱚᱫ ᱟᱠᱟᱱᱟ᱾ ᱟᱨ ᱠᱟᱹᱴᱤᱡ ᱠᱷᱟᱱ ᱜᱮᱠᱚ ᱨᱮᱰᱤᱭᱮᱫᱟ ᱦᱟᱸᱜ ᱠᱷᱟᱱ᱾ ᱟᱨ ᱱᱚᱣᱟ ᱟᱹᱞᱤᱧ ᱫᱚ ᱤᱭᱟᱹ ᱞᱤᱧ ᱪᱟᱞᱟᱜ ᱠᱟᱱᱟ ᱱᱤᱛᱚᱜ ᱫᱚ ᱵᱟᱞᱩᱯᱟᱛᱟ, ᱵᱩᱨᱩᱰᱤ, ᱦᱟᱱᱟ ᱫᱷᱚᱨᱚᱢᱯᱩᱨ ᱥᱮᱫ ᱞᱤᱧ ᱪᱟᱞᱟᱜ ᱠᱟᱱᱟ᱾ ᱱᱚᱜᱼᱚᱭ ᱡᱟᱢᱛᱩᱲᱤ ᱨᱳᱰ᱾ ᱟᱨ ᱱᱚᱜᱼᱚᱭ ᱱᱚᱣᱟ ᱫᱚ ᱵᱩᱨᱩᱰᱤ ᱟᱹᱛᱩ᱾ ᱦᱤᱡᱩᱜ ᱠᱟᱱ ᱜᱮᱭᱟ ᱦᱚᱲ ᱠᱚ᱾ ᱱᱩᱠᱩ ᱦᱚᱲ ᱯᱮ ᱧᱮᱧᱟᱢ ᱠᱟᱜ ᱠᱚᱣᱟ ᱡᱮ ᱛᱟᱲᱟᱢ ᱤᱫᱤᱭ ᱫᱟᱠᱚ ᱫᱚᱢᱮ ᱱᱤᱛᱚᱜ ᱠᱷᱚᱱᱟᱜ ᱜᱮ᱾ ᱦᱮᱸ, ᱟᱹᱰᱤ ᱦᱚᱲ ᱫᱚ ᱡᱚᱢ ᱵᱟᱲᱟ ᱠᱟᱛᱮ ᱟᱹᱭᱩᱵ ᱵᱮᱲᱟ ᱠᱚ ᱦᱤᱡᱩᱜᱼᱟ ᱥᱮ᱾ ᱟᱫᱚ ᱱᱤᱛᱚᱜ ᱠᱷᱚᱱᱟᱜ ᱜᱮ ᱛᱟᱲᱟᱢ ᱵᱟᱲᱟᱭᱮᱫᱟ᱾ ᱱᱚᱜᱼᱚᱭ ᱯᱮ ᱧᱟᱢ ᱮᱫᱟ, ᱟᱨ ᱠᱟᱹᱴᱤᱡ ᱠᱷᱟᱱ ᱜᱮ ᱵᱩᱨᱩᱰᱤᱭᱟ ᱵᱚᱞᱚᱜ ᱠᱟᱱᱟ ᱠᱚ᱾ ᱵᱩᱨᱩᱰᱤᱭᱟ ᱟᱹᱛᱩ, ᱤᱭᱟᱹ, ᱯᱟᱛᱟ ᱰᱟᱹᱦᱤ᱾ ᱱᱚᱸᱰᱮ ᱦᱚᱸ ᱟᱹᱰᱤ ᱮᱠᱵᱟᱨᱮ ᱡᱷᱟᱠᱟᱲ ᱡᱷᱟᱠᱟᱲ ᱯᱟᱛᱟ ᱮᱱᱮᱡ ᱦᱩᱭᱩᱜᱼᱟ ᱦᱟᱸᱜ ᱠᱷᱟᱱ, ᱟᱹᱰᱤ ᱨᱟᱹᱥᱠᱟᱹ ᱜᱮ᱾ ᱚᱱᱟᱴᱟᱜ ᱟᱹᱛᱩ ᱛᱟᱵ ᱞᱮᱠᱷᱟᱱ ᱜᱮ᱾ ᱚᱱᱟ ᱠᱚᱨᱮ ᱯᱮ ᱧᱮᱧᱟᱢ ᱮᱫᱟ᱾ ᱟᱹᱰᱤ ᱪᱚᱨᱚᱠ ᱜᱮ ᱪᱮᱦᱨᱟ᱾ ᱱᱤᱛᱚᱜ ᱫᱚ ᱩᱱᱟᱹᱜ ᱦᱚᱲ ᱵᱟᱹᱱᱩᱜ ᱠᱚᱣᱟ, ᱛᱚᱵᱩ ᱠᱚ ᱦᱤᱡᱩᱜᱼᱟ ᱠᱷᱟᱱ᱾ ᱱᱚᱣᱟ ᱠᱚᱨᱮ ᱫᱚ ᱚᱠᱟᱨᱮ ᱜᱟᱹᱰᱤᱢ ᱟᱹᱜᱩᱭᱟ? ᱟᱹᱞᱤᱧ ᱫᱚ ᱱᱤᱛᱚᱜ ᱫᱚ ᱵᱟᱭᱤᱠ ᱛᱮᱞᱤᱧ ᱦᱟᱱᱛᱮ ᱱᱟᱛᱮ ᱵᱟᱲᱟᱜ ᱠᱟᱱᱟ᱾ ᱱᱚᱜᱼᱚᱭ ᱥᱮᱬᱟ ᱥᱮᱬᱟ ᱰᱷᱟᱠ ᱠᱚᱠᱚ ᱟᱹᱜᱩᱭᱮᱫᱟ, ᱜᱟᱹᱰᱤ ᱨᱮᱯᱮ ᱧᱮᱧᱟᱢ ᱮᱫᱟ ᱯᱟᱛᱟ ᱮᱱᱮᱡ ᱫᱚᱞ ᱠᱚ᱾ ᱚᱠᱟ ᱠᱚᱨᱮ ᱪᱚ ᱢᱮᱱᱟᱜ ᱠᱚᱣᱟ᱾ ᱟᱨ ᱢᱤᱫᱴᱟᱝ ᱢᱤᱫᱴᱟᱝ ᱜᱟᱹᱰᱤ ᱨᱮ ᱯᱩᱱ ᱢᱚᱬᱮ ᱦᱚᱲ ᱠᱟᱛᱮ ᱠᱚ ᱫᱮᱡ ᱠᱟᱱᱟ᱾ ᱟᱨ ᱚᱱᱟ ᱠᱚᱨᱮ ᱟᱜᱼᱥᱟᱨ ᱫᱚᱠᱟᱱ ᱠᱚ ᱠᱚ ᱫᱚᱦᱚᱭᱟ, ᱟᱜᱼᱥᱟᱨ ᱫᱚᱠᱟᱱ, ᱛᱩᱢᱫᱟᱜ ᱴᱟᱢᱟᱠ, ᱴᱷᱤᱠ ᱜᱮᱭᱟ, ᱡᱚᱛᱚ ᱞᱮᱠᱟᱱᱟᱜ ᱡᱤᱱᱤᱥ ᱜᱮ ᱧᱟᱢᱚᱜᱼᱟ ᱚᱸᱰᱮ᱾ ᱛᱩᱢᱫᱟᱜ ᱴᱟᱢᱟᱠ ᱠᱚ, ᱱᱚᱣᱟ ᱠᱚᱨᱮ ᱟᱜᱼᱥᱟᱨ ᱠᱚ, ᱴᱷᱤᱠ ᱜᱮᱭᱟ᱾ ᱱᱚᱣᱟ ᱫᱚ ᱦᱩᱭᱩᱜ ᱠᱟᱱᱟ ᱵᱟᱞᱩ ᱯᱟᱛᱟ ᱰᱟᱹᱦᱤ ᱞᱤᱧ ᱦᱮᱡ ᱮᱱᱟ᱾ ᱚᱸᱰᱮ ᱦᱮᱸᱥᱟᱜ ᱵᱩᱴᱟᱹ ᱯᱮ ᱧᱮᱧᱟᱢ ᱮᱫᱟ, ᱦᱮᱸᱥᱟᱜ ᱫᱟᱨᱮ᱾ ᱟᱨ ᱦᱟᱯᱮ ᱚᱱᱟ ᱜᱟᱹᱰᱤ ᱠᱷᱟᱹᱛᱤᱨ ᱟᱹᱞᱤᱧ ᱦᱚᱨ ᱛᱟᱹᱞᱤᱧ ᱪᱟᱞᱟᱣ ᱮᱱᱟ᱾ ᱜᱟᱹᱰᱤ ᱯᱟᱴᱟ ᱠᱚ ᱟᱹᱠᱷᱨᱤᱧ ᱞᱟᱹᱜᱤᱫ᱾ ᱟᱨ ᱱᱚᱰᱮ ᱜᱮ ᱯᱟᱛᱟ ᱫᱚ ᱦᱟᱸᱜ ᱦᱩᱭᱩᱜᱼᱟ ᱦᱟᱸᱜ ᱠᱷᱟᱱ, ᱵᱷᱟᱞᱩᱠ ᱯᱟᱛᱟ᱾ ᱟᱨ ᱡᱚᱡᱚᱢ ᱫᱷᱟᱨᱮ, ᱞᱮᱸᱜᱟ ᱫᱷᱟᱨᱮ ᱫᱚ ᱠᱚᱢᱤᱴᱤᱭᱟᱜ ᱥᱴᱮᱡᱽ ᱢᱮᱱᱟᱜᱼᱟ᱾ ᱡᱚᱡᱚᱢ ᱫᱷᱟᱨᱮ ᱫᱚ ᱪᱮᱫ? ᱡᱚᱡᱚᱢ ᱫᱷᱟᱨᱮ ᱤᱭᱟᱹ ᱢᱮᱱᱟᱜᱼᱟ, ᱚᱸᱰᱮ ᱫᱚ ᱤᱭᱟᱹ ᱦᱩᱭᱩᱜᱼᱟ, ᱜᱟᱭᱟᱱ ᱦᱩᱭᱩᱜᱼᱟ᱾ ᱜᱟᱭᱟᱱ ᱫᱚ ᱵᱟᱝ, ᱚᱨᱠᱮᱥᱴᱟᱨ ᱢᱮᱱᱟᱜᱼᱟ᱾ ᱜᱟᱭᱟᱱ ᱦᱚᱸ ᱢᱮᱱᱟᱜᱼᱟ, ᱚᱨᱠᱮᱥᱴᱟᱨ ᱦᱚᱸ ᱢᱮᱱᱟᱜᱼᱟ᱾ ᱵᱟᱱᱟᱨ ᱜᱮ᱾ ᱵᱟᱱᱟᱨ ᱜᱮ ᱦᱩᱭᱩᱜᱼᱟ᱾ ᱟᱨ ᱱᱚᱜᱼᱚ ᱱᱚᱛᱮ ᱫᱚ ᱱᱚᱰᱮ ᱯᱟᱛᱟ ᱮᱱᱮᱡ ᱠᱚ ᱦᱩᱭᱩᱜᱼᱟ ᱠᱷᱟᱱ ᱟᱹᱰᱤ ᱨᱟᱹᱜᱤ᱾ ᱚᱱᱛᱮ ᱞᱤᱧ ᱵᱚᱞᱚᱜᱼᱟ ᱦᱟᱸᱜ ᱠᱷᱟᱱ ᱱᱤᱛᱚᱜ ᱜᱮ᱾ ᱜᱟᱹᱰᱤ ᱞᱤᱧ ᱫᱚᱦᱚ ᱠᱟᱜ ᱜᱮ ᱱᱚᱛᱮ ᱨᱮ᱾ ᱛᱟᱨᱯᱚᱨᱮ ᱟᱨ ᱞᱟᱦᱟ ᱫᱷᱟᱨᱮ ᱢᱮᱱᱟᱜᱼᱟ ᱟᱵᱚᱣᱟᱜ ᱯᱷᱩᱴᱵᱚᱞ ᱟᱠᱷᱲᱟ᱾ ᱦᱮᱸ, ᱚᱱᱛᱮ ᱨᱮ, ᱚᱱᱟ ᱚᱱᱛᱮ ᱫᱚ ᱵᱟᱹᱞᱤᱧ ᱪᱟᱞᱟᱜᱼᱟ᱾ ᱚᱱᱟ ᱠᱚ ᱛᱟᱲᱟᱢ ᱤᱫᱤᱭ ᱠᱟᱱ᱾ ᱜᱟᱹᱰᱭᱟᱹ ᱥᱮᱫ ᱨᱮ᱾ ᱜᱟᱹᱰᱭᱟᱹ ᱥᱮᱫ ᱨᱮ ᱚᱱᱟ ᱫᱚ ᱛᱟᱦᱮᱱ ᱜᱮᱭᱟ᱾ ᱚᱱᱟ ᱞᱟᱦᱟ ᱴᱷᱮᱱ ᱠᱚ ᱟᱹᱪᱩᱨᱚᱜ ᱠᱟᱱᱟ, ᱚᱸᱰᱮ ᱫᱚ ᱢᱮᱱᱟᱜᱼᱟ ᱠᱩᱰᱵᱩᱨ ᱟᱠᱷᱲᱟ, ᱚᱱᱟ ᱫᱷᱟᱨᱮ ᱫᱚ᱾ ᱟᱨ ᱱᱤᱛ ᱫᱚ ᱦᱟᱸᱜ ᱞᱤᱧ ᱵᱚᱞᱚᱜᱼᱟ ᱱᱚᱛᱮ ᱵᱷᱟᱞᱩᱠ ᱯᱟᱛᱟ, ᱮᱠᱫᱚᱢ ᱯᱟᱛᱟ ᱮᱱᱮᱡ ᱰᱟᱹᱦᱤ᱾ ᱦᱮᱸ᱾ ᱱᱚᱜᱼᱚᱭ ᱱᱤᱛᱚᱜ ᱤᱭᱟᱹ ᱥᱮᱫ ᱞᱤᱧ ᱪᱟᱞᱟᱜ ᱠᱟᱱᱟ, ᱜᱟᱭᱟᱱ ᱰᱟᱹᱦᱤ ᱥᱮᱫ᱾ ᱜᱟᱭᱟᱱ ᱰᱟᱹᱦᱤ ᱫᱚ ᱵᱟᱝ, ᱱᱚᱰᱮ ᱫᱚ ᱴᱮᱴᱩ ᱠᱷᱚᱫᱟ ᱟᱨᱠᱤ᱾ ᱡᱟᱦᱟᱸᱭ ᱠᱚᱯᱮ ᱠᱷᱚᱫᱟᱜ ᱠᱷᱟᱱ ᱱᱚᱰᱮ ᱯᱮ ᱠᱷᱚᱫᱟ ᱫᱟᱲᱮᱭᱟᱜᱼᱟ᱾ ᱟᱨ ᱱᱚᱣᱟ ᱠᱚᱨᱮ ᱞᱮ ᱦᱳᱴᱮᱞ ᱠᱚᱞᱮ ᱫᱚᱠᱟᱱ ᱠᱟᱫᱟ, ᱦᱳᱴᱮᱞ ᱠᱚᱞᱮ ᱫᱚᱦᱚ ᱠᱟᱫᱟ᱾ ᱨᱮᱸᱜᱮᱡ ᱯᱮ ᱠᱷᱟᱱ ᱫᱚᱢᱮ ᱡᱚᱢ ᱛᱟᱵᱚᱱ ᱯᱮ᱾ ᱦᱮᱸ, ᱟᱨ ᱦᱚᱸᱜᱼᱚᱭ ᱞᱤᱧ ᱵᱚᱞᱚᱜ ᱠᱟᱱᱟ ᱱᱚᱰᱮ ᱡᱟᱦᱟᱸ ᱨᱮ ᱯᱟᱹᱞᱩ ᱯᱟᱛᱟ, ᱚᱸᱰᱮ ᱡᱟᱦᱟᱸ ᱨᱮ ᱤᱭᱟᱹ ᱢᱮᱱᱟᱜᱼᱟ, ᱛᱷᱟᱱ ᱢᱮᱱᱟᱜᱼᱟ ᱯᱟᱹᱞᱩ ᱯᱟᱛᱟ ᱰᱟᱹᱦᱤ ᱨᱮ, ᱚᱸᱰᱮ ᱞᱤᱧ ᱪᱟᱞᱟᱜ ᱠᱟᱱᱟ᱾ ᱟᱨ ᱚᱱᱛᱮ ᱮᱠᱷᱚᱱ ᱫᱚᱠᱟᱱ ᱠᱚ ᱨᱮᱰᱤ ᱜᱚᱫ ᱟᱠᱟᱱᱟ, ᱚᱱᱟ ᱠᱚᱨᱮ ᱵᱮᱱ ᱧᱟᱢ ᱮᱫᱟ᱾ 24 ᱢᱤᱱᱤᱴ ᱦᱩᱭᱱᱟ᱾ ᱚᱸᱰᱮ ᱯᱩᱛᱷᱤ ᱫᱚ ᱚᱲᱟᱜ ᱠᱚ, ᱟᱹᱰᱤ ᱠᱤᱪᱷᱩ ᱫᱚᱠᱟᱱ ᱠᱚ ᱯᱨᱟᱭ ᱨᱮᱰᱤ ᱜᱚᱫ ᱟᱠᱟᱱᱟ᱾ ᱱᱚᱣᱟ ᱠᱚᱨᱮ ᱯᱮ, ᱱᱚᱜᱼᱚᱭ ᱯᱮ ᱧᱟᱢ ᱮᱫᱟ᱾ ᱮᱠᱷᱚᱱ ᱟᱹᱣᱨᱤ ᱠᱚ, ᱵᱮᱱᱟᱨ ᱠᱚ ᱟᱹᱣᱨᱤ ᱠᱚ ᱞᱟᱜᱟᱣᱟ, ᱚᱠᱚᱭ ᱠᱚᱣᱟᱜ ᱪᱮᱫ ᱠᱚ ᱫᱚᱠᱟᱱ ᱠᱚ ᱢᱮᱱᱟᱜᱼᱟ᱾ ᱮᱠᱵᱟᱨᱮ ᱫᱷᱤᱱᱟᱹᱱ ᱟᱹᱭᱩᱵ ᱵᱮᱲᱟ ᱦᱟᱸᱜ ᱠᱷᱟᱱ ᱚᱸᱰᱮ ᱟᱨ ᱱᱚᱸᱰᱮ, ᱚᱸᱰᱮ ᱢᱚᱱᱫᱤᱨ ᱫᱚ ᱱᱚᱜᱼᱚ ᱱᱚᱣᱟ ᱠᱟᱱᱟ, ᱴᱷᱤᱠ ᱟᱪᱷᱮ᱾ ᱚᱸᱰᱮ ᱪᱮᱫ ᱠᱚ ᱚᱞ ᱟᱠᱟᱫᱼᱟ? ᱥᱚᱨᱜᱤᱭᱚ ᱯᱟᱞᱩ ᱴᱩᱰᱩ ᱥᱢᱨᱤᱛᱤ ᱥᱳᱫᱷᱚ, ᱚᱵᱚᱥᱟᱱ 1387 ᱥᱟᱞ, 4 ᱵᱳᱭᱥᱟᱠᱷ, ᱵᱨᱤᱦᱚᱥᱯᱚᱛᱤᱵᱟᱨ᱾ ᱟᱪᱪᱷᱟ, ᱴᱷᱤᱠ ᱟᱪᱷᱮ᱾ ᱚᱸᱰᱮ ᱡᱟᱠ ᱜᱮ ᱢᱤᱫ ᱵᱟᱨ ᱴᱟᱠᱟ ᱯᱚᱭᱥᱟ ᱦᱟᱸᱜ ᱠᱚ ᱫᱚᱦᱚ ᱦᱚᱴᱚ ᱠᱟᱜᱼᱟ ᱦᱟᱸᱜ ᱠᱷᱟᱱ᱾ ᱟᱫᱚ ᱵᱚᱸᱜᱟ ᱵᱩᱨᱩ ᱫᱚ ᱦᱩᱭ ᱠᱟᱱᱟ ᱥᱮ ᱵᱟᱝ, ᱟᱹᱞᱤᱧ ᱦᱚᱸᱞᱤᱧ ᱦᱤᱡᱩᱜᱼᱟ ᱦᱟᱸᱜ ᱠᱷᱟᱱ ᱫᱚᱦᱲᱟ ᱦᱟᱸᱜ ᱠᱷᱟᱱ᱾ ᱟᱨ ᱱᱚᱛᱮ ᱫᱚᱠᱟᱱ ᱠᱚ ᱢᱮᱱᱟᱜᱼᱟ, ᱱᱚᱛᱮ ᱟᱫᱤ ᱢᱟᱨᱴ, ᱜᱮᱸᱫᱟᱜ ᱫᱚᱠᱟᱱ ᱠᱚ᱾ ᱡᱚᱭᱨᱟᱢᱯᱩᱨ, ᱵᱤᱥᱱᱩᱯᱩᱨ, ᱚᱸᱰᱮ ᱢᱮᱱᱟᱜᱼᱟ ᱠᱤᱥᱠᱩ ᱵᱚᱥᱛᱨᱟᱞᱚᱭ, ᱵᱳᱨᱳ, ᱯᱩᱨᱩᱞᱤᱭᱟᱹ᱾ ᱦᱟᱱᱛᱮ ᱫᱚ ᱮᱠᱷᱚᱱᱳ ᱯᱷᱞᱮᱠᱥ ᱟᱹᱣᱨᱤ ᱠᱚ ᱞᱟᱜᱟᱣᱟ᱾ ᱚᱸᱰᱮ ᱜᱮᱸᱫᱟᱜ ᱠᱚ ᱦᱟᱸᱜ ᱧᱟᱢᱚᱜᱼᱟ ᱦᱟᱸᱜ ᱠᱷᱟᱱ ᱫᱷᱤᱱᱟᱹᱱ᱾ ᱡᱟᱦᱟᱸᱭ ᱜᱮ ᱦᱤᱡᱩᱜ ᱛᱟᱵᱚᱱ ᱯᱮ᱾ ᱱᱚᱣᱟ ᱠᱚᱨᱮ ᱱᱚᱜᱼᱚ ᱱᱚᱸᱰᱮ ᱥᱴᱚᱞ ᱢᱮᱱᱟᱜᱼᱟ, ᱚᱸᱰᱮ ᱪᱩᱲᱤ ᱢᱟᱞᱟ ᱠᱚ ᱧᱟᱢᱚᱜ ᱠᱟᱱᱟ᱾ ᱱᱚᱣᱟ ᱠᱚᱨᱮ ᱫᱚ ᱦᱟᱸᱜ ᱯᱷᱟᱸᱠᱟ ᱜᱮ ᱢᱮᱱᱟᱜᱼᱟ ᱟᱯᱟᱛᱚᱛᱚ᱾ ᱟᱨ ᱱᱚᱸᱰᱮ ᱤᱧ ᱵᱩᱴ ᱵᱟᱹᱧ ᱦᱚᱨᱚᱜ ᱟᱹᱜᱩ ᱞᱮᱫᱟ ᱫᱟᱜ ᱠᱷᱟᱹᱛᱤᱨ ᱛᱮ᱾ ᱡᱟᱭᱦᱳᱠ, ᱟᱨ ᱱᱚᱸᱰᱮ ᱦᱚᱸ ᱨᱮᱰᱤ ᱪᱟᱞᱟᱜ ᱠᱟᱱᱟ᱾ ᱱᱚᱸᱰᱮ ᱥᱤᱢ ᱜᱟᱞ ᱞᱩᱜᱽᱲᱤᱡ ᱠᱷᱟᱫᱟᱱ ᱱᱚᱸᱰᱮ ᱵᱟᱹᱧ ᱧᱟᱢ ᱮᱫᱟ᱾ ᱟᱨ ᱚᱱᱛᱮ ᱫᱚ ᱤᱱᱠᱟᱹ ᱜᱮᱞᱤᱧ ᱫᱮᱠᱷᱟᱣᱟ, ᱱᱚᱛᱮ ᱟᱹᱞᱤᱧ ᱜᱮ᱾ ᱴᱷᱤᱠ ᱜᱮᱭᱟ, ᱛᱟᱦᱚᱞᱮ ᱤᱱᱠᱟᱹ ᱜᱮ᱾ ᱟᱹᱞᱤᱧ ᱫᱚ ᱱᱤᱛᱚᱜ ᱫᱚ ᱨᱩᱣᱟᱹᱲ ᱠᱟᱱᱟᱞᱤᱧ᱾ ᱚᱠᱟᱞᱟᱝ ᱪᱟᱞᱟᱜᱼᱟ? ᱱᱤᱛ ᱫᱚᱞᱤᱧ ᱪᱟᱞᱟᱜᱼᱟ ᱮᱠᱫᱚᱢ ᱥᱩᱥᱩᱱᱟᱹ᱾ ᱪᱮᱫ ᱞᱟᱹᱜᱤᱫ? ᱫᱟᱠᱟ ᱡᱚᱢ᱾ ᱫᱟᱠᱟ ᱡᱚᱢ ᱞᱤᱧ ᱪᱟᱞᱟᱜᱼᱟ᱾ ᱯᱟᱲᱟ ᱚᱲᱟᱜ ᱞᱤᱧ ᱪᱟᱞᱟᱜᱼᱟ ᱱᱤᱛᱚᱜ ᱫᱚ᱾ ᱥᱩᱥᱩᱱᱟᱹ ᱨᱮᱠᱚ ᱱᱮᱣᱛᱟ ᱟᱠᱟᱫ ᱞᱤᱧᱟ ᱡᱮ ᱫᱟᱠᱟ ᱡᱚᱢ ᱦᱤᱡᱩᱜ ᱵᱤᱱ ᱟᱨ ᱯᱟᱛᱟ ᱵᱤᱱ ᱧᱮᱞᱟ᱾ ᱟᱫᱚ ᱞᱤᱧ ᱢᱮᱱᱫᱟ ᱴᱷᱤᱠ ᱜᱮᱭᱟ, ᱛᱟᱦᱚᱞᱮ ᱫᱟᱠᱟ ᱞᱤᱧ ᱡᱚᱢᱟ ᱟᱨ ᱟᱨᱚ ᱞᱤᱧ ᱦᱤᱡᱩᱜᱼᱟ ᱟᱨ ᱯᱟᱛᱟ ᱞᱤᱧ ᱧᱮᱞᱟ᱾ ᱟᱹᱰᱤ ᱨᱟᱹᱥᱠᱟᱹ ᱜᱮ᱾ ᱡᱟᱦᱟᱸᱭ ᱡᱩᱫᱤ ᱦᱤᱡᱩᱜ ᱡᱟᱦᱟᱸᱭ ᱠᱚᱯᱮ ᱦᱤᱡᱩᱜ ᱠᱷᱟᱱ ᱫᱚ ᱦᱤᱡᱩᱜ ᱛᱟᱵᱚᱱ ᱯᱮ, ᱴᱷᱤᱠ ᱜᱮᱭᱟ? ᱦᱮᱸ, ᱴᱷᱤᱠᱟᱹᱱᱟ ᱫᱚ ᱦᱮᱸ, ᱴᱷᱤᱠᱟᱹᱱᱟ ᱫᱚ ᱱᱚᱜᱼᱚᱭ᱾ ᱦᱮᱸ, ᱴᱷᱤᱠ ᱜᱮᱭᱟ ᱛᱟᱦᱚᱞᱮ, ᱵᱟᱭ ᱵᱟᱭ᱾ ᱦᱮᱸ, ᱵᱟᱭ ᱵᱟᱭ᱾ ᱴᱷᱤᱠ ᱜᱮᱭᱟ᱾ ᱦᱮᱸ, ᱱᱚᱰᱮ ᱠᱚ᱾